ᱤᱧ ᱯᱟᱥᱴᱚᱨ ᱡᱚᱱ ᱢᱩᱨᱢᱩ, ᱟᱯᱮ ᱥᱟᱱᱟᱢ ᱠᱚ ᱚᱠᱚᱭ ᱱᱮᱯᱟᱞ, ᱵᱟᱝᱞᱟᱫᱮᱥ ᱥᱮ ᱵᱷᱟᱨᱚᱛ ᱫᱤᱥᱚᱢ ᱠᱷᱚᱱ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱱᱚᱣᱟ ᱪᱮᱱᱮᱞ ᱨᱮᱯᱮ ᱡᱚᱲᱟᱣ ᱟᱠᱟᱱ, ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ᱾ ᱫᱮᱞᱟ ᱵᱚᱱ ᱠᱚᱭ ᱡᱚᱝᱟ, ᱠᱚᱭ ᱡᱚᱝ ᱥᱟᱶᱛᱮ ᱛᱮᱦᱮᱧᱟᱜ ᱵᱟᱭᱵᱮᱞ ᱥᱴᱟᱰᱤ ᱨᱮᱵᱚᱱ ᱥᱮᱞᱮᱫᱚᱜᱼᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱥᱚᱨ ᱵᱟᱵᱟ, ᱥᱟᱨᱦᱟᱣ ᱮᱢᱮ ᱠᱟᱱᱟᱞᱮ ᱯᱨᱚᱵᱷᱩ᱾ ᱮᱱᱛᱮ ᱟᱢ ᱫᱚ ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱᱟ᱾ ᱟᱨ ᱯᱨᱚᱵᱷᱩ, ᱟᱞᱮᱭᱟᱜ ᱡᱤᱭᱚᱱ ᱨᱮ ᱦᱟᱦᱟᱲᱟ ᱞᱮᱠᱟᱛᱮ ᱯᱨᱚᱵᱷᱩ ᱟᱢ ᱫᱚᱢ ᱠᱟᱹᱢᱤ ᱟᱠᱟᱫᱟ᱾ ᱯᱨᱚᱵᱷᱩ, ᱟᱢᱟᱜ ᱦᱟᱦᱟᱲᱟ ᱠᱟᱹᱢᱤ ᱠᱚᱞᱮ ᱵᱟᱰᱟᱭ ᱧᱟᱢ ᱟᱠᱟᱫᱟ᱾ ᱟᱨ ᱞᱮ ᱵᱟᱰᱟᱭᱟ ᱡᱮ ᱟᱢ ᱠᱟᱱ ᱜᱮᱭᱟᱢ ᱥᱤᱥᱤᱨᱡᱟᱹᱣᱤᱡ ᱤᱥᱥᱚᱨ᱾ ᱟᱢ ᱠᱟᱱ ᱜᱮᱭᱟᱢ ᱚᱠᱚᱭ ᱫᱚ ᱢᱟᱱᱣᱟ ᱡᱟᱹᱛ ᱠᱚᱣᱟᱜ ᱠᱟᱹᱭ ᱜᱷᱟᱹᱴ ᱠᱚᱢ ᱟᱛᱟᱝ ᱠᱮᱫᱟᱢ, ᱦᱟᱛᱟᱣ ᱠᱮᱫᱟᱢ, ᱠᱨᱩᱥ ᱨᱮᱢ ᱜᱚᱡ ᱦᱚᱪᱚᱭᱮᱱᱟᱢ, ᱥᱟᱹᱡᱟᱹᱭ ᱢᱮᱱᱛᱮ, ᱫᱟᱲᱮ ᱢᱮᱱᱛᱮ ᱮᱢ ᱦᱚᱪᱚᱭᱮᱱᱟᱢ ᱟᱨ ᱛᱚᱯᱟ ᱦᱚᱪᱚᱭᱮᱱᱟᱢ ᱟᱨ ᱯᱮ ᱢᱟᱦᱟ ᱛᱟᱭᱚᱢ ᱜᱚᱡ ᱠᱷᱚᱱᱮᱢ ᱡᱤᱣᱮᱫ ᱵᱮᱨᱮᱫ ᱮᱱᱟ᱾ ᱡᱤᱥᱩ, ᱟᱢᱟᱜ ᱱᱚᱣᱟ ᱦᱟᱦᱟᱲᱟ ᱠᱟᱹᱢᱤ ᱞᱟᱹᱜᱤᱫ ᱛᱮ ᱥᱟᱨᱦᱟᱣ ᱮᱢᱮ ᱠᱟᱹᱱᱟᱹᱧ᱾ ᱟᱞᱮ ᱥᱟᱱᱟᱢ ᱦᱚᱲ ᱥᱟᱨᱦᱟᱣ ᱮᱢᱮ ᱠᱟᱱᱟᱞᱮ᱾ ᱟᱨ ᱯᱨᱚᱵᱷᱩ, ᱱᱚᱣᱟ ᱞᱮ ᱯᱟᱹᱛᱭᱟᱹᱜ ᱠᱟᱱᱟ ᱡᱮ ᱟᱢ ᱠᱟᱱ ᱜᱮᱭᱟᱢ ᱥᱟᱹᱨᱤ ᱤᱥᱥᱚᱨ ᱫᱚ, ᱟᱢ ᱠᱟᱱ ᱜᱮᱭᱟᱢ ᱡᱤᱣᱮᱫ ᱤᱥᱥᱚᱨ᱾ ᱟᱨ ᱡᱟᱦᱟᱸᱭ ᱜᱮ ᱟᱢ ᱨᱮᱠᱚ ᱯᱟᱹᱛᱭᱟᱹᱜ, ᱟᱢ ᱨᱮᱠᱚ ᱵᱷᱚᱨᱥᱟᱜ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ ᱟᱨ ᱥᱮᱨᱢᱟ ᱨᱟᱡᱽ ᱨᱮᱭᱟᱜ ᱟᱭᱢᱟ ᱵᱷᱮᱫ ᱨᱮᱭᱟᱜ ᱠᱟᱛᱷᱟ ᱠᱚ ᱵᱟᱰᱟᱭ ᱧᱟᱢᱟ᱾ ᱱᱚᱣᱟ ᱫᱷᱟᱹᱨᱛᱤ ᱨᱮ ᱪᱮᱫᱟᱜ ᱢᱮᱱᱟᱜ ᱞᱮᱭᱟ, ᱚᱱᱟ ᱵᱟᱵᱚᱛ ᱨᱮᱦᱚᱸ ᱞᱮ ᱵᱟᱰᱟᱭ ᱧᱟᱢᱮᱫ ᱠᱟᱱᱟ᱾ ᱟᱨ ᱯᱨᱚᱵᱷᱩ, ᱱᱚᱣᱟ ᱫᱚ ᱟᱢ ᱟᱢᱟᱜ ᱡᱤᱣᱮᱫ ᱠᱟᱛᱷᱟ ᱠᱚ ᱦᱚᱛᱮ ᱛᱮ, ᱵᱟᱭᱵᱮᱞ ᱨᱮ ᱚᱞ ᱟᱠᱟᱱ ᱡᱤᱣᱮᱫ ᱠᱟᱛᱷᱟ ᱠᱚ ᱦᱚᱛᱮ ᱛᱮ ᱟᱞᱮ ᱠᱚ ᱥᱟᱢᱟᱝ ᱨᱮᱢ ᱥᱚᱫᱚᱨ ᱠᱟᱫᱟ᱾ ᱯᱨᱚᱵᱷᱩ, ᱟᱢ ᱴᱷᱮᱱ ᱞᱮ ᱦᱮᱡ ᱠᱟᱱᱟ᱾ ᱛᱮᱦᱮᱧᱟᱜ ᱵᱟᱭᱵᱮᱞ ᱥᱴᱟᱰᱤ ᱨᱮ ᱟᱢᱮᱢ ᱜᱚᱲᱚ ᱞᱮᱭᱟᱢ ᱟᱨ ᱟᱹᱭᱩᱨ ᱞᱮᱭᱟᱢ᱾ ᱵᱟᱹᱲᱛᱤ ᱪᱮᱫ ᱤᱧ ᱠᱚᱭᱟ ᱯᱨᱚᱵᱷᱩ? ᱱᱤᱭᱟᱹ ᱦᱩᱰᱤᱧ ᱠᱚᱭ ᱡᱚᱝ ᱤᱧ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱤᱥᱚᱨᱟᱜ ᱜᱮ ᱥᱟᱨᱦᱟᱣ ᱦᱩᱭᱩᱜ ᱢᱟ ᱛᱮᱦᱮᱧᱟᱜ ᱫᱤᱱ ᱞᱟᱹᱜᱤᱫ᱾ ᱟᱨ ᱢᱤᱫ ᱫᱚᱢ ᱛᱮᱦᱮᱧ ᱡᱚᱛᱚ ᱦᱚᱲ ᱵᱚᱱ ᱦᱮᱡ ᱡᱟᱨᱣᱟ ᱟᱠᱟᱱᱟ ᱟᱨ ᱤᱧ ᱯᱟᱹᱛᱭᱟᱹᱜ ᱠᱟᱱᱟ ᱡᱮ ᱤᱥᱚᱨᱟᱜ ᱠᱟᱛᱷᱟ ᱠᱷᱚᱱ ᱵᱷᱚᱨ ᱵᱚᱱ ᱧᱟᱢᱟ᱾ ᱡᱟᱦᱟᱸ ᱛᱤᱨᱮᱧ ᱦᱩᱫᱤᱥ ᱠᱷᱟᱡ, ᱟᱵᱚ ᱢᱟᱱᱣᱟ ᱟᱵᱚᱣᱟᱜ ᱡᱤᱭᱚᱱ ᱵᱟᱵᱚᱛ ᱨᱮ ᱛᱤᱱᱟᱹᱜ ᱦᱟᱹᱵᱤᱡ ᱵᱚᱱ ᱠᱩᱞᱤ ᱠᱟᱱᱟ, ᱛᱤᱱᱟᱹᱜ ᱦᱟᱹᱵᱤᱡ ᱵᱚᱱ ᱦᱩᱫᱤᱥ ᱧᱟᱢ ᱮᱫᱟ ᱡᱮ ᱱᱚᱣᱟ ᱡᱤᱭᱚᱱ ᱫᱚ ᱪᱮᱫᱟᱜ ᱦᱮᱱᱟᱜᱼᱟ, ᱱᱚᱣᱟ ᱡᱤᱭᱚᱱ ᱨᱮᱫᱚ ᱪᱮᱫ ᱞᱮᱠᱟᱛᱮ ᱛᱟᱦᱮᱱ ᱡᱟᱹᱨᱩᱲ ᱠᱟᱱᱟ, ᱥᱮ ᱱᱚᱣᱟ ᱡᱤᱭᱚᱱ ᱨᱮᱭᱟᱜ ᱢᱚᱠᱥᱚᱫ ᱫᱚ ᱪᱮᱫ ᱠᱟᱱᱟ? ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱛᱟᱦᱮᱸ ᱠᱟᱱᱟ, ᱢᱟᱱᱣᱟ ᱠᱚ ᱛᱟᱞᱟᱨᱮ ᱟᱭᱢᱟ ᱞᱮᱠᱟᱱ ᱦᱟᱦᱟᱲᱟ ᱠᱟᱹᱢᱤ ᱠᱚ ᱥᱚᱫᱚᱨ ᱠᱮᱫᱟ᱾ ᱢᱮᱱᱠᱷᱟᱱ ᱚᱱᱟ ᱥᱟᱶ ᱥᱟᱶᱛᱮ ᱩᱱᱤ ᱫᱚ ᱟᱭᱢᱟ ᱞᱮᱠᱟᱱᱟᱜ ᱵᱤᱨᱳᱫᱷ ᱨᱮᱭᱟᱜ ᱦᱚᱸ ᱥᱟᱢᱱᱟ ᱠᱮᱫᱟᱭ᱾ ᱱᱚᱣᱟ ᱫᱷᱟᱹᱨᱛᱤ ᱨᱮᱭᱟᱜ ᱡᱤᱭᱚᱱ ᱡᱤᱥᱩᱣᱟᱜ ᱚᱠᱟᱴᱟᱜ ᱛᱟᱦᱮᱸ ᱠᱟᱱ ᱛᱟᱭ, ᱩᱱᱤ ᱫᱚ ᱵᱟᱰᱟᱭ ᱠᱟᱱ ᱛᱟᱦᱮᱱᱟ, ᱤᱧ ᱫᱚ ᱦᱟᱲᱟᱢᱚᱜ ᱦᱟᱹᱵᱤᱡ ᱫᱚ ᱱᱚᱣᱟ ᱫᱷᱟᱹᱨᱛᱤ ᱨᱮ ᱦᱚᱲᱢᱚ ᱨᱩᱯ ᱨᱮᱫᱚ ᱦᱟᱲᱟᱢᱚᱜ ᱦᱟᱹᱵᱤᱡ ᱫᱚ ᱵᱟᱹᱧ ᱛᱟᱦᱮᱱᱟ᱾ ᱤᱱᱠᱟ ᱯᱟᱥᱮᱡ 33-34 ᱵᱚᱪᱷᱚᱨ ᱜᱟᱱ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱡᱤᱭᱚᱱᱮ ᱠᱷᱮᱢᱟᱣ ᱞᱮᱫᱟ᱾ ᱟᱨ ᱢᱤᱫᱴᱮᱡ ᱟᱹᱰᱤ ᱢᱟᱨᱟᱝ ᱯᱚᱱᱛᱷᱟ ᱞᱟᱹᱜᱤᱫ, ᱢᱤᱫᱴᱮᱡ ᱟᱹᱰᱤ ᱢᱟᱨᱟᱝ ᱠᱟᱹᱢᱤ ᱞᱟᱹᱜᱤᱫ ᱱᱚᱣᱟ ᱫᱷᱟᱹᱨᱛᱤ ᱛᱮᱭ ᱦᱮᱡ ᱞᱮᱱᱟ᱾ ᱟᱨ ᱚᱱᱟ ᱢᱟᱨᱟᱝ ᱠᱟᱹᱢᱤ ᱫᱚ ᱛᱟᱦᱮᱸ ᱠᱟᱱᱟ ᱠᱨᱩᱥ ᱨᱮ ᱠᱟᱹᱭ ᱢᱟᱱᱣᱟ ᱠᱚ ᱞᱟᱹᱜᱤᱫ ᱠᱟᱹᱭ ᱨᱮᱭᱟᱜ ᱠᱩᱲᱟᱹᱭ ᱢᱮᱱᱛᱮ ᱥᱟᱹᱡᱟᱹᱭ ᱨᱩᱯ ᱨᱮ ᱠᱨᱩᱥ ᱨᱮ ᱟᱭᱟᱜ ᱡᱤᱣᱤ ᱡᱮᱢᱚᱱᱮ ᱫᱟᱲᱮ ᱨᱩᱯ ᱨᱮ ᱡᱮᱢᱚᱱᱮ ᱮᱢ᱾ ᱟᱨ ᱜᱚᱡ ᱛᱟᱭᱚᱢ ᱡᱤᱣᱮᱫ ᱵᱤᱨᱤᱫᱚᱜᱼᱟᱭ᱾ ᱱᱚᱣᱟ ᱠᱚ ᱢᱤᱢᱤᱫ ᱠᱟᱛᱷᱟ ᱩᱱᱤ ᱫᱚ ᱵᱟᱰᱟᱭ ᱠᱟᱱ ᱛᱟᱦᱮᱸ ᱜᱮᱭᱟ᱾ ᱛᱤᱨᱮ ᱟᱵᱚᱣᱟᱜ ᱡᱤᱭᱚᱱ ᱨᱮ ᱵᱚᱱ ᱦᱩᱫᱤᱥ ᱞᱮᱠᱷᱟᱱ, ᱪᱮᱫᱟᱜ ᱟᱪᱪᱷᱟ ᱡᱤᱥᱩ ᱫᱚ ᱜᱩᱡᱩᱜ ᱞᱟᱹᱜᱤᱫ ᱱᱚᱣᱟ ᱫᱷᱟᱹᱨᱛᱤ ᱛᱮᱭ ᱦᱮᱡ ᱮᱱᱟ? ᱛᱚᱵᱮ ᱫᱚ ᱚᱱᱟ ᱨᱮᱭᱟᱜ ᱡᱚᱵᱟᱵ ᱫᱚᱵᱚᱱ ᱧᱟᱢᱮᱫ ᱠᱟᱱ ᱜᱮᱭᱟ᱾ ᱟᱨ ᱚᱱᱟ ᱨᱮᱭᱟᱜ ᱡᱚᱵᱟᱵ ᱫᱚ ᱡᱚᱛᱚ ᱦᱚᱲ ᱜᱮᱠᱚ ᱧᱟᱢ ᱫᱟᱲᱮᱭᱟᱜᱼᱟ᱾ ᱡᱤᱥᱩ ᱫᱚ ᱟᱭᱟᱜ ᱡᱟᱦᱟᱱᱟᱜ ᱚᱱᱠᱟᱱᱟᱜ ᱥᱚᱠ ᱵᱟᱝ ᱛᱟᱦᱮᱸ ᱠᱟᱱᱟ ᱡᱮ ᱚᱱᱟ ᱞᱟᱹᱜᱤᱫ ᱮ ᱜᱩᱡᱩᱜ ᱠᱟᱱᱟ, ᱢᱮᱱᱠᱷᱟᱱ ᱩᱱᱤ ᱫᱚ ᱢᱟᱱᱣᱟ ᱡᱟᱹᱛ ᱠᱚ ᱵᱟᱧᱪᱟᱣ ᱠᱚ ᱞᱟᱹᱜᱤᱫ ᱠᱨᱩᱥ ᱨᱮ ᱫᱟᱲᱮ ᱢᱮᱱᱛᱮ ᱟᱭᱟᱜ ᱡᱤᱣᱤᱭ ᱮᱢ ᱠᱮᱫᱟ᱾ ᱛᱤᱨᱮ ᱡᱤᱥᱩ ᱢᱟᱹᱥᱤᱭᱟᱜ ᱱᱚᱣᱟ ᱫᱷᱟᱹᱨᱛᱤ ᱨᱮᱭᱟᱜ ᱡᱤᱭᱚᱱ ᱛᱟᱦᱮᱸ ᱠᱟᱱ, ᱛᱤᱨᱮ ᱩᱱᱤ ᱵᱟᱰᱟᱭ ᱧᱟᱢ ᱠᱮᱫᱟ, ᱤᱧᱟᱹᱜ ᱥᱚᱢᱚᱭ ᱫᱚ ᱥᱩᱨ ᱴᱷᱤᱠ ᱠᱟᱱᱟ, ᱱᱤᱛᱚᱜ ᱫᱚ ᱜᱩᱡᱩᱜ ᱚᱠᱛᱮ ᱫᱚ ᱥᱩᱨ ᱴᱷᱤᱠ ᱠᱟᱱᱟ, ᱠᱨᱩᱥ ᱨᱮᱭᱟᱜ ᱚᱠᱟᱴᱟᱜ ᱥᱚᱢᱚᱭ ᱠᱟᱱ, ᱚᱱᱟ ᱫᱚ ᱥᱩᱨ ᱴᱷᱤᱠ ᱠᱟᱱᱟ᱾ ᱩᱱ ᱚᱠᱛᱮ ᱨᱮ ᱚᱸᱰᱮ ᱚᱱᱟ ᱥᱚᱢᱟᱡᱽ ᱨᱮ ᱟᱹᱰᱤ ᱡᱳᱨ ᱛᱮ ᱩᱱᱤᱭᱟᱜ ᱵᱤᱨᱳᱫᱷ ᱫᱚ ᱮᱦᱚᱵ ᱮᱱᱟ᱾ ᱟᱨ ᱩᱱ ᱚᱠᱛᱮ ᱨᱮ ᱵᱤᱨᱳᱫᱷᱮᱫ ᱠᱟᱱ ᱠᱚ ᱛᱟᱞᱟᱨᱮ ᱵᱟᱨ ᱞᱮᱠᱟᱱ ᱫᱚᱞ ᱠᱚ ᱛᱟᱦᱮᱸ ᱠᱟᱱᱟ᱾ ᱟᱨ ᱚᱱᱟ ᱫᱚᱞ ᱫᱚᱠᱚ ᱢᱮᱛᱟᱣᱟ ᱦᱮᱨᱳᱫ ᱨᱮᱱ ᱦᱚᱲ, ᱟᱨ ᱫᱚᱥᱟᱨᱟᱜ ᱫᱚᱠᱚ ᱢᱮᱛᱟᱣᱟᱜᱼᱟ ᱯᱷᱟᱹᱨᱤᱥᱤ ᱠᱚ᱾ ᱛᱤᱨᱮ ᱯᱨᱚᱵᱷᱩ ᱡᱤᱥᱩ ᱢᱟᱹᱥᱤ ᱟᱴᱠᱟᱨ ᱠᱮᱫᱟᱭ, ᱵᱩᱡᱷᱟᱹᱣ ᱧᱟᱢ ᱠᱮᱫᱟ, ᱱᱤᱛᱚᱜ ᱫᱚ ᱵᱤᱨᱳᱫᱷ ᱫᱚ ᱮᱦᱚᱵ ᱱᱟ᱾ ᱛᱚᱵᱮ ᱚᱭᱥᱮ ᱫᱚ ᱚᱠᱚᱭ ᱦᱮᱨᱳᱫ ᱨᱮᱱ ᱠᱟᱱᱟ ᱠᱚ, ᱩᱱᱠᱩ ᱟᱨ ᱯᱷᱟᱹᱨᱤᱥᱤ ᱠᱚ ᱠᱟᱱᱟ ᱠᱚ᱾ ᱱᱚᱣᱟ ᱵᱟᱨᱭᱟ ᱫᱚᱞ ᱠᱚ ᱛᱟᱦᱮᱸ ᱠᱟᱱᱟ, ᱚᱠᱚᱭ ᱫᱚ ᱡᱤᱥᱩᱣᱟᱜ ᱵᱤᱨᱳᱫᱷ ᱨᱮᱠᱚ ᱛᱟᱦᱮᱸ ᱠᱟᱱᱟ᱾ ᱚᱭᱥᱮ ᱫᱚ ᱟᱯᱚᱥ ᱨᱮᱜᱮ ᱦᱮᱨᱳᱫ ᱫᱚ ᱯᱷᱟᱹᱨᱤᱥᱤ ᱠᱚ ᱵᱟᱠᱚ ᱠᱩᱥᱤᱭᱟᱠᱚ ᱠᱟᱱ ᱛᱟᱦᱮᱱᱟ, ᱟᱨ ᱯᱷᱟᱹᱨᱤᱥᱤ ᱠᱚᱦᱚᱸ ᱦᱮᱨᱳᱫ ᱨᱮᱱ ᱦᱚᱲ, ᱚᱠᱚᱭ ᱨᱟᱡᱽ ᱪᱟᱞᱟᱣ ᱵᱮᱱᱟᱣ ᱦᱚᱲ ᱠᱟᱱᱟ ᱠᱚ, ᱩᱱᱠᱩ ᱥᱟᱶᱛᱮ ᱩᱱᱠᱩ ᱛᱤᱥ ᱨᱮᱦᱚᱸ ᱢᱮᱞ ᱛᱮ, ᱫᱩᱞᱟᱹᱲ ᱛᱮᱫᱚ ᱵᱟᱠᱚ ᱛᱟᱦᱮᱸ ᱫᱟᱲᱮᱭᱟᱜ ᱠᱟᱱ ᱛᱟᱦᱮᱱᱟ᱾ ᱢᱮᱱᱠᱷᱟᱱ ᱟᱯᱚᱥ ᱨᱮ ᱡᱟᱦᱟᱸ ᱛᱤᱱᱟᱹᱜ ᱵᱤᱨᱳᱫᱷ ᱨᱮ ᱩᱱᱠᱩ ᱛᱟᱞᱟᱨᱮ ᱛᱟᱦᱮᱸ ᱠᱟᱱᱟ, ᱚᱸᱰᱮ ᱢᱤᱫᱴᱮᱡ ᱡᱤᱱᱤᱥ ᱦᱩᱭ ᱞᱮᱱᱟ᱾ ᱛᱤᱨᱮ ᱡᱤᱥᱩᱣᱟᱜ ᱵᱤᱨᱳᱫᱷ ᱨᱮᱭᱟᱜ ᱠᱟᱛᱷᱟ ᱦᱮᱡ ᱮᱱᱟ, ᱡᱤᱥᱩ ᱵᱚᱱ ᱵᱤᱨᱳᱫᱷᱮᱭᱟ, ᱛᱚᱵᱮ ᱫᱚ ᱱᱩᱠᱤᱱ ᱵᱟᱱᱟᱨ ᱫᱚᱞ, ᱪᱟᱦᱮ ᱫᱚ ᱦᱮᱨᱳᱫ ᱨᱮᱱ ᱠᱟᱱᱟ ᱠᱚ, ᱪᱟᱦᱮ ᱫᱚ ᱯᱷᱟᱹᱨᱤᱥᱤ ᱨᱮᱱ ᱠᱟᱱᱟ ᱠᱚ, ᱩᱱᱠᱩ ᱫᱚᱠᱚ ᱢᱤᱫ ᱮᱱᱟ᱾ ᱮᱱᱛᱮ ᱩᱱᱠᱩᱣᱟᱜ ᱢᱳᱴᱤᱵᱷ, ᱩᱱᱠᱩᱣᱟᱜ ᱚᱠᱟᱴᱟᱜ ᱢᱚᱱᱮ ᱡᱚᱝ ᱫᱚ ᱡᱤᱥᱩ ᱵᱤᱨᱩᱫᱷ ᱨᱮ ᱛᱤᱸᱜᱩ, ᱡᱤᱥᱩ ᱱᱟᱥᱚᱜ ᱟᱭ, ᱚᱱᱟ ᱢᱮᱱ ᱛᱮᱠᱚ ᱢᱤᱫ ᱞᱮᱱᱟ᱾ ᱡᱤᱥᱩ ᱵᱚᱱ ᱱᱚᱥᱴᱚ ᱜᱚᱫ ᱠᱟᱭᱟ, ᱡᱤᱥᱩᱣᱟᱜ ᱠᱟᱹᱢᱤ ᱵᱚᱱ ᱪᱟᱵᱟ ᱜᱚᱫ ᱠᱟᱭᱟ᱾ ᱚᱱᱟ ᱦᱩᱫᱤᱥ ᱛᱮ ᱩᱱᱠᱩ ᱫᱚᱠᱚ ᱢᱤᱫ ᱠᱟᱛᱮ ᱱᱚᱣᱟ ᱠᱚ ᱠᱟᱹᱢᱤᱭᱮᱫ ᱠᱟᱱ ᱛᱟᱦᱮᱱᱟ᱾ ᱟᱨ ᱚᱱᱟ ᱠᱚ ᱛᱟᱞᱟ ᱨᱮᱜᱮ ᱟᱭᱢᱟ ᱦᱚᱲ ᱠᱚ ᱛᱟᱦᱮᱸ ᱠᱟᱱᱟ, ᱚᱠᱚᱭ ᱫᱚ ᱡᱤᱥᱩ ᱴᱷᱮᱱ ᱠᱚ ᱠᱩᱞᱤ ᱠᱟᱱ ᱛᱟᱦᱮᱱᱟ᱾ ᱟᱫᱚ ᱚᱸᱰᱮ ᱠᱷᱚᱡ ᱜᱮ ᱛᱮᱦᱮᱧᱟᱜ ᱵᱤᱥᱚᱭ ᱫᱚᱧ ᱦᱟᱛᱟᱣᱮᱫ ᱠᱟᱱᱟ᱾ ᱢᱤᱫᱴᱮᱱ ᱚᱱᱠᱟᱱᱟᱜ ᱟᱹᱰᱤ ᱠᱚᱴᱷᱤᱱ, ᱟᱹᱰᱤ ᱢᱩᱥᱠᱤᱞ ᱥᱟᱣᱟᱞ, ᱟᱹᱰᱤ ᱢᱩᱥᱠᱤᱞ ᱠᱩᱠᱞᱤ ᱠᱩᱞᱤ ᱦᱚᱪᱚ ᱞᱮᱱᱟᱭ ᱯᱨᱚᱵᱷᱩ ᱡᱤᱥᱩ ᱢᱟᱹᱥᱤ᱾ ᱟᱨ ᱚᱱᱟ ᱵᱟᱵᱚᱛ ᱨᱮᱜᱮ ᱱᱚᱰᱮ ᱩᱱᱤ ᱨᱚᱲᱮᱫ ᱠᱟᱱᱟ᱾ ᱟᱫᱚᱢ ᱚᱠᱛᱮ ᱨᱮᱫᱚ ᱡᱟᱭᱡᱩᱜᱽ ᱵᱟᱵᱚᱛ ᱨᱮ ᱩᱱᱤ ᱠᱚ ᱠᱩᱞᱤᱭᱮᱫᱮ ᱠᱟᱱ ᱛᱟᱦᱮᱱᱟ᱾ ᱟᱫᱚᱢ ᱚᱠᱛᱮ ᱨᱮᱫᱚ ᱜᱟᱞᱢᱟᱨᱟᱣ ᱜᱟᱞᱢᱟᱨᱟᱣ ᱛᱮᱜᱮ ᱱᱚᱝᱠᱟ ᱦᱩᱭᱱᱟ, ᱢᱤᱫᱴᱮᱡ ᱚᱠᱚᱭ ᱫᱚ ᱥᱚᱥᱛᱚᱨ ᱵᱟᱰᱟᱭ ᱦᱚᱲ ᱛᱟᱦᱮᱸ ᱠᱟᱱᱟ, ᱩᱱᱤ ᱚᱸᱰᱮ ᱦᱮᱡ ᱮᱱᱟᱭ ᱟᱨᱮ ᱥᱟᱣᱟᱞᱮ ᱠᱩᱞᱤ ᱠᱟᱱᱟ᱾ ᱥᱚᱥᱛᱚᱨ ᱵᱟᱰᱟᱭ ᱦᱚᱲ ᱫᱚ ᱩᱱ ᱚᱠᱛᱮ ᱨᱮᱠᱚ ᱢᱮᱱᱮᱫ ᱠᱟᱱ ᱛᱟᱦᱮᱱᱟ, ᱚᱠᱚᱭ ᱫᱚ ᱟᱹᱰᱤ ᱫᱷᱚᱨᱚᱢ ᱦᱚᱲ ᱠᱟᱱᱟᱭ ᱢᱮᱱᱛᱮ᱾ ᱟᱫᱚ ᱥᱚᱥᱛᱚᱨ ᱵᱟᱰᱟᱭ ᱦᱚᱲ ᱴᱷᱮᱡ ᱠᱷᱚᱱ ᱜᱮ ᱱᱚᱣᱟ ᱠᱩᱠᱞᱤ ᱫᱚ ᱨᱟᱠᱟᱵ ᱞᱮᱱᱟ᱾ ᱟᱨ ᱱᱚᱝᱠᱟᱱᱟᱜ ᱥᱟᱣᱟᱞ, ᱱᱚᱝᱠᱟᱱᱟᱜ ᱠᱩᱠᱞᱤ ᱠᱩᱞᱤ ᱞᱮᱫᱟᱭ, ᱚᱠᱟᱴᱟᱜ ᱫᱚ ᱛᱮᱦᱮᱧᱚᱜ ᱯᱟᱥᱮᱡ ᱟᱵᱚᱣᱟᱜ ᱡᱤᱭᱚᱱ ᱞᱟᱹᱜᱤᱫ ᱟᱹᱰᱤ ᱢᱟᱨᱟᱝ ᱜᱮᱭᱟ᱾ ᱟᱨ ᱚᱱᱟ ᱠᱩᱠᱞᱤᱭᱟᱜ ᱫᱚ ᱪᱮᱫ ᱠᱟᱱᱟ? ᱚᱱᱟ ᱠᱩᱠᱞᱤᱭᱟᱜ ᱫᱚ ᱱᱚᱣᱟ ᱠᱟᱱᱟ ᱡᱮ ᱯᱟᱹᱦᱤᱞ ᱯᱨᱚᱛᱷᱚᱢ, ᱯᱟᱹᱦᱤᱞᱟᱜ ᱵᱟᱵᱚᱛ ᱨᱮ ᱠᱩᱞᱤ, ᱯᱟᱹᱦᱤᱞᱟᱜ ᱵᱟᱵᱚᱛ ᱨᱮ ᱠᱩᱠᱞᱤ᱾ ᱯᱟᱥᱮᱡ ᱟᱵᱚ ᱵᱚᱱ ᱠᱩᱞᱤ ᱞᱮᱠᱷᱟᱱ, ᱡᱟᱦᱟᱸᱭ ᱦᱚᱲ ᱴᱷᱮᱱ ᱪᱟᱞᱟᱜᱼᱟ, ᱩᱱᱤᱢ ᱠᱩᱞᱤᱭᱮᱭᱟ, ᱟᱢ ᱟᱢᱟᱜ ᱡᱤᱵᱚᱱ ᱨᱮ ᱚᱠᱟᱴᱟᱜ ᱡᱤᱱᱤᱥᱮᱢ ᱢᱮᱛᱟᱣᱟᱜ ᱠᱟᱱᱟ, ᱚᱠᱟᱴᱟᱜ ᱫᱚ ᱯᱟᱹᱦᱤᱞ ᱯᱨᱚᱛᱷᱚᱢ ᱡᱟᱭᱜᱟ ᱨᱮ ᱦᱩᱭᱩᱜ ᱡᱟᱹᱨᱩᱲ ᱠᱟᱱᱟ? ᱡᱚᱛᱚ ᱠᱷᱚᱡ ᱥᱚᱨᱚᱥ ᱫᱚ ᱪᱮᱫ ᱠᱟᱱᱟ ᱟᱢᱟᱜ ᱡᱤᱭᱚᱱ ᱨᱮ? ᱪᱮᱫ ᱮᱢ ᱦᱩᱫᱤᱥ ᱫᱟ? ᱯᱟᱥᱮᱡ ᱚᱱᱟ ᱨᱮᱭᱟᱜ ᱡᱚᱵᱟᱵ ᱫᱚ ᱟᱭᱢᱟ ᱩᱛᱟᱹᱨ ᱜᱮ ᱛᱟᱦᱮᱱᱟ, ᱟᱨ ᱟᱫᱚᱢ ᱦᱚᱲ ᱫᱚ ᱯᱟᱥᱮᱡ ᱵᱩᱡᱷᱟᱹᱣ ᱵᱟᱠᱚ ᱵᱩᱡᱷᱟᱹᱣ ᱧᱟᱢᱟ, ᱪᱮᱫ ᱤᱧ ᱨᱚᱲᱟ᱾ ᱱᱚᱰᱮ ᱯᱨᱚᱵᱷᱩ ᱡᱤᱥᱩ ᱢᱟᱹᱥᱤ ᱴᱷᱮᱱ ᱚᱠᱟᱴᱟᱜ ᱠᱩᱠᱞᱤ ᱠᱩᱞᱤ ᱦᱚᱪᱚ ᱞᱮᱱ, ᱱᱚᱣᱟ ᱫᱚ ᱯᱟᱹᱦᱤᱞᱟᱜ ᱵᱟᱵᱚᱛ ᱨᱮ ᱠᱩᱞᱤ ᱛᱟᱦᱮᱸ ᱠᱟᱱᱟ᱾ ᱟᱨ ᱚᱱᱟ ᱫᱚ ᱟᱹᱰᱤ ᱡᱟᱹᱨᱩᱲ ᱜᱮᱭᱟ ᱟᱵᱚᱣᱟᱜ ᱡᱤᱭᱚᱱ ᱞᱟᱹᱜᱤᱫ ᱦᱚᱸ, ᱡᱮᱢᱚᱱ ᱟᱵᱚ ᱵᱚᱱ ᱵᱟᱰᱟᱭ ᱟᱵᱚᱣᱟᱜ ᱡᱤᱭᱚᱱ ᱨᱮ ᱯᱟᱹᱦᱤᱞᱟᱜ ᱡᱟᱭᱜᱟ ᱫᱚ ᱪᱮᱫ ᱦᱮᱱᱟᱜᱼᱟ᱾ ᱟᱫᱚ ᱡᱚᱛᱚ ᱠᱷᱚᱱ ᱯᱟᱹᱦᱤᱞ ᱨᱮᱧ ᱯᱟᱲᱦᱟᱣᱮᱫ ᱛᱟᱵᱚᱱᱟ, ᱚᱠᱟᱴᱟᱜ ᱫᱚ ᱧᱟᱢᱚᱜ ᱠᱟᱱᱟ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱢᱟᱨᱠᱩᱥ, ᱢᱟᱨᱠ, ᱟᱨ ᱚᱱᱟ ᱨᱮᱱᱟᱜ 12 ᱦᱟᱹᱴᱤᱧ, ᱟᱨ ᱚᱱᱟ ᱨᱮᱱᱟᱜ 28 ᱠᱟᱹᱞᱤ ᱠᱷᱚᱱ 34 ᱠᱟᱹᱞᱤ ᱦᱟᱹᱵᱤᱡ᱾ Mark chapter 12, 28 to 34. ᱢᱟᱨᱠᱩᱥ ᱨᱚᱪᱤᱛ ᱥᱩᱥᱚᱢᱟᱪᱟᱨ, ᱚᱱᱟ ᱨᱮᱭᱟᱜ 12 ᱦᱟᱹᱴᱤᱧ ᱨᱮᱱᱟᱜ 28 ᱠᱷᱚᱱ 34 ᱦᱟᱹᱵᱤᱡ᱾ ᱱᱚᱰᱮ ᱱᱚᱝᱠᱟ ᱚᱞ ᱠᱟᱱᱟ, ᱟᱫᱚ ᱥᱚᱥᱛᱚᱨ ᱵᱟᱰᱟᱭ ᱠᱚ ᱢᱩᱫᱽ ᱨᱮᱱ ᱢᱤᱫ ᱦᱚᱲ ᱫᱚ ᱚᱸᱰᱮ ᱦᱮᱡ ᱠᱟᱛᱮ ᱨᱮᱴᱮ ᱯᱮᱴᱮᱜ ᱠᱟᱱᱮ ᱟᱸᱡᱚᱢ ᱠᱮᱫ ᱠᱚᱣᱟ᱾ ᱟᱨ ᱡᱤᱥᱩ ᱵᱮᱥ ᱚᱠᱚᱡ ᱛᱮ ᱨᱚᱲ ᱨᱩᱣᱟᱹᱲᱮᱫ ᱠᱟᱱ ᱧᱮᱞ ᱠᱮᱫᱮ ᱛᱮᱭᱮ ᱠᱩᱞᱤ ᱠᱮᱫᱮᱭᱟ, "ᱥᱟᱱᱟᱢ ᱠᱷᱚᱱ ᱯᱟᱹᱦᱤᱞᱟᱜ ᱦᱩᱠᱩᱢ ᱫᱚ ᱚᱠᱟᱴᱟᱜ ᱠᱟᱱᱟ?" ᱡᱤᱥᱩᱭᱮ ᱨᱚᱲ ᱨᱩᱣᱟᱹᱲ ᱠᱮᱫᱟ, "ᱥᱟᱱᱟᱢ ᱠᱷᱚᱱ ᱯᱟᱹᱦᱤᱞᱟᱜ ᱦᱩᱠᱩᱢ ᱫᱚ ᱦᱩᱭᱩᱜ ᱠᱟᱱᱟ, ᱮ ᱤᱥᱨᱟᱭᱮᱞ ᱠᱚ, ᱟᱸᱡᱚᱢ ᱯᱮ, ᱟᱵᱚᱨᱮᱱ ᱯᱨᱚᱵᱷᱩ ᱤᱥᱥᱚᱨ ᱫᱚᱭ ᱢᱤᱫ ᱜᱚᱴᱮᱱ ᱜᱮᱭᱟ᱾ ᱚᱱᱟᱛᱮ ᱟᱯᱮᱭᱟᱜ ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱢᱚᱱ ᱛᱮ ᱟᱨ ᱜᱚᱴᱟ ᱫᱟᱲᱮ ᱛᱮ ᱟᱯᱮᱨᱮᱱ ᱯᱨᱚᱵᱷᱩ ᱤᱥᱥᱚᱨ ᱫᱩᱞᱟᱹᱲᱮ ᱯᱮ᱾ ᱟᱨ ᱫᱚᱥᱟᱨᱟᱜ ᱦᱩᱠᱩᱢ ᱫᱚ ᱱᱚᱣᱟ ᱠᱟᱱᱟ, ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱱᱚᱣᱟ ᱠᱤᱱ ᱦᱩᱠᱩᱢ ᱠᱷᱚᱱ ᱢᱟᱨᱟᱝ ᱦᱩᱠᱩᱢ ᱫᱚ ᱟᱨ ᱪᱮᱫ ᱜᱮ ᱵᱟᱹᱱᱩᱜ ᱟᱱᱟᱝ᱾" ᱩᱱᱨᱮ ᱥᱚᱥᱛᱚᱨ ᱵᱟᱰᱟᱭᱤᱡ ᱫᱚᱭ ᱢᱮᱱ ᱠᱮᱫᱟ, "ᱮ ᱜᱩᱨᱩ, ᱵᱷᱟᱜᱮ ᱠᱟᱛᱷᱟ ᱠᱟᱱ ᱜᱮᱭᱟ ᱟᱨ ᱥᱟᱹᱨᱤ ᱠᱟᱛᱷᱟ ᱜᱮᱢ ᱢᱮᱱ ᱟᱠᱟᱫᱟ᱾ ᱤᱥᱥᱚᱨ ᱫᱚᱭ ᱢᱤᱫ ᱜᱚᱴᱮᱱ ᱜᱮᱭᱟ ᱟᱨ ᱩᱱᱤ ᱪᱷᱟᱰᱟ ᱮᱴᱟᱜ ᱤᱥᱥᱚᱨ ᱫᱚ ᱪᱤᱞᱤ ᱜᱮ ᱵᱟᱹᱱᱩᱜ ᱠᱚᱣᱟ᱾ ᱟᱨ ᱜᱚᱴᱟ ᱚᱱᱛᱚᱨ ᱛᱮ, ᱜᱚᱴᱟ ᱵᱩᱡᱽ ᱛᱮ ᱟᱨ ᱜᱚᱴᱟ ᱫᱟᱲᱮ ᱛᱮ ᱩᱱᱤ ᱫᱩᱞᱟᱹᱲᱮ ᱟᱨ ᱟᱢ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲ ᱠᱚᱫᱚ ᱡᱟᱱᱣᱟᱨ ᱟᱨ ᱮᱴᱟᱜ ᱡᱚᱛᱚ ᱞᱮᱠᱟᱱ ᱫᱟᱲᱮ ᱠᱚ ᱠᱷᱚᱱ ᱦᱚᱸ ᱥᱚᱨᱚᱥ ᱜᱮᱭᱟ᱾ ᱡᱤᱥᱩ ᱫᱚ ᱥᱚᱥᱛᱚᱨ ᱵᱟᱰᱟᱭᱤᱡ ᱵᱤᱥ ᱵᱩᱫᱟᱱ ᱦᱚᱲ ᱞᱮᱠᱟ ᱨᱚᱲ ᱨᱩᱣᱟᱹᱲᱮᱫ ᱠᱟᱱᱛᱮᱭᱮ ᱢᱮᱛᱟᱫᱮᱭᱟ, ᱟᱢ ᱫᱚ ᱤᱥᱥᱚᱨᱟᱜ ᱨᱟᱡᱽ ᱠᱷᱚᱱ ᱰᱷᱮᱨ ᱯᱷᱟᱨᱟᱠ ᱨᱮᱫᱚ ᱵᱟᱹᱱᱩᱜ ᱢᱮᱭᱟ᱾ ᱟᱨ ᱩᱱ ᱠᱷᱚᱱ ᱡᱤᱥᱩ ᱡᱟᱦᱟᱱᱟᱜ ᱠᱩᱞᱤᱭᱮ ᱫᱚ ᱚᱠᱚᱭ ᱦᱚᱸ ᱵᱟᱠᱚ ᱫᱤᱞ ᱞᱮᱫᱟ᱾ ᱯᱨᱚᱵᱷᱩ ᱡᱤᱥᱩ ᱢᱟᱹᱥᱤ ᱡᱚᱵᱟᱵᱮ ᱮᱢ ᱠᱮᱫᱟ᱾ ᱟᱨ ᱱᱚᱰᱮ ᱵᱚᱱ ᱧᱮᱞ ᱫᱟᱲᱮᱭᱟᱜᱼᱟ ᱡᱮ ᱟᱹᱰᱤ ᱡᱟᱹᱨᱩᱲ ᱠᱩᱠᱞᱤᱭᱮ ᱠᱩᱞᱤ ᱠᱮᱫᱟᱭ ᱱᱩᱭ ᱥᱚᱥᱛᱚᱨ ᱵᱟᱰᱟᱭ ᱦᱚᱲ ᱫᱚ᱾ ᱱᱩᱭ ᱫᱚ ᱢᱤᱫᱴᱮᱡ ᱵᱮᱵᱚᱥᱛᱷᱟᱯᱚᱠᱮ ᱛᱟᱦᱮᱸ ᱠᱟᱱᱟ, ᱥᱚᱥᱛᱚᱨ ᱵᱟᱰᱟᱭᱤᱡ ᱛᱟᱦᱮᱸ ᱠᱟᱱᱟ᱾ ᱢᱮᱱ ᱟᱠᱚ, ᱚᱠᱚᱭ ᱫᱚ ᱥᱚᱥᱛᱚᱨᱮ ᱛᱚᱞ ᱡᱚᱢᱟ ᱫᱟᱲᱮᱭᱟᱜᱼᱟ, ᱚᱱᱠᱟᱱ ᱦᱚᱲ ᱛᱟᱦᱮᱸ ᱠᱟᱱᱟ᱾ ᱟᱨ ᱡᱤᱥᱩ ᱫᱚ ᱚᱱᱟ ᱞᱮᱠᱟᱛᱮ ᱡᱩᱫᱤ ᱵᱚᱱ ᱢᱮᱱ ᱞᱮᱠᱷᱟᱱ, ᱩᱱᱤ ᱪᱮᱫ ᱞᱮᱠᱟᱛᱮ ᱵᱟᱰᱟᱭ ᱠᱟᱱ ᱛᱟᱦᱮᱱᱟ, ᱚᱱᱟ ᱞᱮᱠᱟᱛᱮ ᱟᱹᱰᱤ ᱢᱚᱡᱽ ᱮ ᱨᱚᱲ ᱨᱩᱣᱟᱹᱲ ᱟᱫᱮᱭᱟ, ᱢᱮᱛᱟᱜ ᱢᱮ, ᱟᱹᱰᱤ ᱢᱚᱡᱽ ᱡᱚᱵᱟᱵ ᱮ ᱮᱢᱟᱣᱟᱫᱮᱭᱟ᱾ ᱟᱨ ᱪᱮᱫ ᱞᱮᱠᱟ ᱥᱩᱦᱤ ᱡᱚᱵᱟᱵ ᱮ ᱮᱢ ᱠᱮᱫ ᱛᱮ ᱩᱱᱤᱭᱟᱜ ᱢᱚᱪᱟ ᱫᱚ ᱵᱚᱱᱫ ᱠᱮᱫ ᱛᱟᱭᱟ᱾ ᱥᱮ ᱟᱨᱦᱚᱸ ᱮᱴᱟᱜ ᱦᱚᱲ ᱚᱠᱚᱭ ᱥᱚᱥᱛᱚᱨ ᱵᱟᱰᱟᱭ ᱦᱚᱲ ᱠᱚ ᱚᱸᱰᱮ ᱠᱚ ᱯᱟᱥᱮᱡ ᱠᱚ ᱛᱟᱦᱮᱸ ᱠᱟᱱᱟ, ᱩᱱᱠᱩ ᱫᱚ ᱟᱨᱦᱚᱸ ᱵᱟᱠᱚ ᱫᱤᱞ ᱞᱮᱫᱟ᱾ ᱢᱩᱪᱟᱹᱫ ᱨᱮ ᱚᱞ ᱠᱟᱱᱟ ᱡᱮ, ᱟᱨ ᱡᱟᱦᱟᱱᱟᱜ ᱠᱩᱞᱤᱭᱮᱫ ᱫᱚ ᱚᱠᱚᱭ ᱦᱚᱸ ᱵᱟᱠᱚ ᱫᱤᱞ ᱞᱮᱫᱟ᱾ ᱯᱨᱚᱵᱷᱩ ᱡᱤᱥᱩ ᱢᱟᱹᱥᱤ ᱱᱚᱰᱮ ᱠᱩᱞᱤ ᱦᱚᱪᱚ ᱞᱮᱱᱟᱭ, ᱪᱮᱫ ᱥᱟᱣᱟᱞ ᱛᱟᱦᱮᱸ ᱠᱟᱱᱟ? ᱡᱩᱫᱤ ᱵᱚᱱ ᱧᱮᱞ ᱞᱮᱠᱷᱟᱱ, ᱱᱚᱰᱮ ᱵᱚᱱ ᱯᱟᱲᱦᱟᱣ ᱞᱮᱫᱟ, ᱩᱱᱤ ᱫᱚ ᱠᱩᱞᱤ ᱞᱮᱫᱮᱭᱟ, "ᱥᱟᱱᱟᱢ ᱠᱷᱚᱱ ᱯᱟᱹᱦᱤᱞᱟᱜ ᱦᱩᱠᱩᱢ ᱫᱚ ᱚᱠᱟᱴᱟᱜ ᱠᱟᱱᱟ?" ᱥᱟᱱᱟᱢ ᱠᱷᱚᱱ ᱯᱟᱹᱦᱤᱞ ᱦᱩᱠᱩᱢ ᱫᱚ ᱚᱠᱟᱴᱟᱜ ᱠᱟᱱᱟ? ᱱᱚᱣᱟ ᱠᱩᱠᱞᱤ ᱫᱚ ᱢᱤᱫᱴᱮᱱ ᱱᱚᱝᱠᱟᱱᱟᱜ ᱠᱩᱞᱤᱭᱟᱜ ᱛᱟᱦᱮᱸ ᱠᱟᱱᱟ, ᱚᱠᱟᱴᱟᱜ ᱫᱚ ᱥᱟᱱᱟᱢ ᱚᱠᱚᱭ ᱫᱷᱚᱨᱚᱢ ᱦᱚᱲ ᱠᱚ ᱞᱮᱠᱷᱟᱜ ᱠᱟᱱ ᱛᱟᱦᱮᱱ, ᱡᱤᱦᱩᱫᱤ ᱠᱚ ᱛᱟᱞᱟᱨᱮ ᱡᱟᱣᱜᱮ ᱠᱚ ᱠᱩᱞᱤᱭᱮᱫ ᱠᱟᱱ ᱛᱟᱦᱮᱱᱟ᱾ ᱢᱮᱱ ᱟᱠᱚ ᱱᱚᱛᱮ ᱫᱚ ᱯᱟᱥᱮ 613 ᱴᱤ, 613 ᱦᱩᱠᱩᱢ ᱛᱟᱦᱮᱸ ᱠᱟᱱᱟ᱾ ᱢᱮᱱᱠᱷᱟᱱ ᱚᱱᱟ ᱠᱚ ᱦᱩᱠᱩᱢ ᱢᱚᱫᱽᱫᱷᱮ ᱨᱮ 248 ᱦᱩᱠᱩᱢ ᱫᱚ ᱚᱠᱟᱴᱟᱜ ᱫᱚ ᱟᱹᱰᱤ ᱥᱟᱠᱟᱨᱟᱛᱢᱚᱠ ᱛᱟᱦᱮᱸ ᱠᱟᱱᱟ, ᱟᱹᱰᱤ ᱵᱷᱟᱜᱮᱭᱟᱜ ᱛᱟᱦᱮᱸ ᱠᱟᱱᱟ, ᱚᱱᱠᱟ ᱠᱚ ᱢᱮᱱᱟ᱾ ᱚᱠᱟᱴᱟᱜ ᱨᱮᱫᱚ ᱡᱚᱛᱚ ᱦᱚᱲ ᱠᱚ ᱦᱮᱸ ᱮ ᱠᱟᱱ ᱛᱟᱦᱮᱱᱟ, ᱚᱱᱟ ᱫᱚᱠᱚ ᱢᱟᱱᱟᱣᱮᱫ ᱠᱟᱱ ᱛᱟᱦᱮᱱᱟ᱾ ᱢᱮᱛᱟᱜ ᱢᱮ, ᱴᱷᱤᱠ ᱜᱮᱭᱟ, ᱚᱱᱟ ᱠᱚ ᱦᱩᱠᱩᱢ ᱫᱚ ᱩᱱᱠᱩ ᱫᱚᱠᱚ ᱟᱹᱰᱤ ᱢᱚᱡᱽ ᱛᱮ ᱚᱱᱟ ᱵᱟᱵᱚᱛ ᱨᱮᱠᱚ ᱥᱚᱦᱢᱚᱛ ᱜᱮᱠᱚ ᱛᱟᱦᱮᱸ ᱠᱟᱱᱟ᱾ ᱢᱮᱛᱟᱜ ᱢᱮ, ᱱᱚᱝᱠᱟ ᱵᱚᱱ ᱢᱮᱱ ᱫᱟᱲᱮᱭᱟᱜᱼᱟ, ᱟᱹᱰᱤ ᱦᱟᱞᱠᱟ ᱚᱱᱟ ᱦᱩᱠᱩᱢ ᱫᱚ ᱛᱟᱦᱮᱸ ᱠᱟᱱᱟ, ᱢᱟᱱᱟᱣ ᱞᱮᱠ ᱠᱟᱱ ᱜᱮᱭᱟ᱾ ᱢᱮᱱᱠᱷᱟᱱ ᱚᱱᱟ ᱠᱚ ᱢᱩᱫᱽᱨᱮ 365 ᱦᱩᱠᱩᱢ ᱚᱠᱟᱴᱟᱜ ᱛᱟᱦᱮᱸ ᱠᱟᱱ, 365 ᱦᱩᱠᱩᱢ ᱚᱠᱟᱴᱟᱜ ᱛᱟᱦᱮᱸ ᱠᱟᱱ, ᱚᱱᱟ ᱫᱚ ᱵᱟᱭ ᱱᱮᱪᱟᱨ, ᱥᱚᱵᱷᱟᱣ ᱛᱮ ᱢᱮᱱᱟᱠᱚ ᱱᱟᱠᱟᱨᱟᱛᱢᱚᱠ ᱛᱟᱦᱮᱸ ᱠᱟᱱᱟ᱾ ᱚᱠᱟᱴᱟᱜ ᱵᱟᱵᱚᱛ ᱨᱮᱫᱚ ᱡᱟᱹᱥᱛᱤ ᱦᱚᱲ ᱫᱚ ᱵᱟᱠᱚ ᱥᱚᱦᱢᱚᱛᱚᱜ ᱠᱟᱱ ᱛᱟᱦᱮᱱᱟ, ᱟᱨ ᱚᱠᱟᱴᱟᱜ ᱫᱚᱵᱚᱱ ᱢᱮᱱ ᱫᱟᱲᱮᱭᱟᱜᱼᱟ ᱛᱷᱚᱲᱟ ᱦᱟᱢᱟᱞ ᱧᱚᱜ ᱛᱟᱦᱮᱸ ᱠᱟᱱᱟ᱾ ᱚᱱᱟ ᱢᱟᱱᱟᱣ ᱫᱚ ᱯᱟᱥᱮ ᱩᱱᱟᱹᱜ ᱟᱣᱥᱟᱱ ᱫᱚ ᱵᱟᱝ ᱛᱟᱦᱮᱸ ᱠᱟᱱᱟ᱾ ᱟᱨ ᱚᱱᱟ ᱤᱭᱟᱹᱛᱮ ᱱᱚᱣᱟ ᱵᱟᱵᱚᱛ ᱨᱮ ᱡᱟᱣᱜᱮ ᱢᱤᱫ ᱛᱟᱞᱟ ᱚᱠᱚᱭ ᱥᱚᱥᱛᱚᱨ ᱵᱟᱰᱟᱭ ᱠᱚ ᱦᱚᱲ ᱢᱮᱱᱟᱜ ᱠᱚᱣᱟ, ᱩᱱᱠᱩ ᱫᱚ ᱱᱚᱣᱟ ᱵᱟᱵᱚᱛ ᱨᱮᱠᱚ ᱟᱫᱚᱢ ᱚᱠᱛᱮ ᱨᱮᱫᱚ ᱛᱚᱨᱠᱚᱜ ᱠᱟᱱ ᱛᱟᱦᱮᱱᱟ᱾ ᱛᱤᱨᱮ ᱱᱚᱰᱮ ᱡᱤᱥᱩ ᱢᱟᱹᱥᱤ ᱩᱱᱠᱩ ᱥᱟᱫᱩᱠᱤ, ᱢᱮᱛᱟᱜ ᱢᱮ ᱥᱚᱥᱛᱚᱨ ᱵᱟᱰᱟᱭ ᱦᱚᱲ, ᱟᱹᱰᱤ ᱱᱟᱯᱟᱭ ᱛᱮ ᱡᱚᱵᱟᱵ ᱮ ᱮᱢᱟᱣᱫᱮ ᱠᱷᱟᱱ, ᱡᱟᱹᱨᱩᱲ ᱥᱚᱥᱛᱚᱨ ᱵᱟᱰᱟᱭ ᱫᱚ ᱦᱩᱫᱤᱥ ᱞᱮᱫ ᱜᱮᱭᱟ, ᱮᱠᱮᱱ ᱡᱤᱥᱩ ᱜᱮ ᱟᱹᱰᱤ ᱱᱟᱯᱟᱭ ᱛᱮ ᱱᱚᱣᱟ ᱠᱩᱠᱞᱤ, ᱱᱚᱣᱟ ᱥᱟᱣᱟᱞ ᱨᱮᱭᱟᱜ ᱡᱚᱵᱟᱵ ᱮ ᱮᱢ ᱫᱟᱲᱮᱭᱟᱜᱼᱟ᱾ ᱟᱨ ᱚᱱᱟ ᱤᱭᱟᱹᱛᱮ ᱩᱱᱤ ᱫᱚ ᱯᱟᱥᱮᱡ ᱚᱱᱟ ᱦᱩᱠᱩᱢ ᱵᱟᱵᱚᱛ ᱨᱮ ᱱᱚᱝᱠᱟᱱᱟᱜ ᱠᱩᱠᱞᱤᱭᱮ ᱠᱩᱞᱤ ᱠᱮᱫᱟᱭ ᱡᱮ ᱥᱟᱱᱟᱢ ᱠᱷᱚᱱ ᱯᱟᱹᱦᱤᱞᱟᱜ ᱦᱩᱠᱩᱢ ᱫᱚ ᱚᱠᱟᱴᱟᱜ ᱠᱟᱱᱟ? ᱦᱩᱠᱩᱢ ᱢᱟ ᱟᱭᱢᱟ ᱜᱮ ᱢᱮᱱᱟᱜ, ᱚᱠᱟᱴᱟᱜ ᱠᱟᱱᱟ ᱯᱟᱹᱦᱤᱞᱟᱜ? ᱢᱤᱫ ᱞᱮᱠᱟᱛᱮ ᱵᱚᱱ ᱢᱮᱱ ᱠᱮᱭᱟ ᱡᱮ ᱥᱚᱥᱛᱚᱨ ᱵᱟᱰᱟᱭ ᱦᱚᱲ ᱫᱚ ᱯᱟᱥᱮᱡ ᱩᱱᱤ ᱫᱚ ᱯᱨᱚᱵᱷᱩ ᱡᱤᱥᱩ ᱢᱟᱹᱥᱤ ᱪᱮᱫ ᱮ ᱨᱚᱲᱟ, ᱟᱡ ᱫᱚ ᱯᱟᱥᱮᱡ ᱵᱟᱰᱟᱭ ᱜᱮᱭᱟ, ᱢᱮᱱᱠᱷᱟᱱ ᱩᱱᱤᱭᱟᱜ ᱦᱩᱫᱤᱥ ᱛᱟᱦᱮᱸ ᱠᱟᱱᱟ, ᱟᱪᱪᱷᱟ, ᱡᱤᱥᱩ ᱢᱟᱹᱥᱤᱭᱟᱜ ᱥᱚᱞᱦᱟ ᱫᱚ ᱪᱮᱫ ᱦᱩᱭ ᱫᱟᱲᱮᱭᱟᱜᱼᱟ? ᱱᱚᱣᱟ ᱵᱟᱵᱚᱛ ᱨᱮ ᱡᱤᱥᱩᱭ ᱪᱮᱫ ᱦᱩᱫᱤᱥ ᱫᱟᱭ? ᱚᱱᱠᱟ ᱞᱮᱠᱟᱛᱮ ᱩᱱᱤ ᱫᱚ ᱚᱱᱟ ᱵᱟᱰᱟᱭ ᱞᱟᱹᱜᱤᱫ ᱛᱮ ᱩᱱᱤ ᱫᱚ ᱥᱚᱵᱟᱞᱮ ᱠᱩᱞᱤ ᱠᱮᱫᱟᱭ᱾ ᱟᱫᱚᱢ ᱚᱠᱛᱮ ᱛᱤᱦᱤᱧᱟᱜ ᱫᱤᱱ ᱨᱮ, ᱯᱟᱥᱮᱡ ᱛᱤᱦᱤᱧᱟᱜ ᱡᱩᱜᱽ ᱨᱮᱦᱚᱸ ᱯᱟᱥᱮᱡ ᱚᱱᱠᱟᱱ ᱦᱚᱲ ᱵᱚᱱ ᱧᱟᱢ ᱫᱟᱲᱮᱭᱟᱠᱚᱣᱟ, ᱚᱠᱚᱭ ᱫᱚ ᱤᱥᱥᱚᱨᱟᱜ ᱠᱟᱛᱷᱟ ᱟᱹᱰᱤ ᱱᱟᱭ ᱱᱟᱯᱟᱭ ᱛᱮᱠᱚ ᱵᱟᱰᱟᱭᱟ, ᱢᱮᱱᱠᱷᱟᱱ ᱮᱱ ᱨᱮᱦᱚᱸ ᱟᱫᱚᱢ ᱡᱤᱱᱤᱥ ᱵᱟᱰᱟᱭ ᱞᱟᱹᱜᱤᱫ, ᱵᱤᱰᱟᱹᱣ ᱠᱚ ᱞᱟᱹᱜᱤᱫ, ᱮᱴᱟᱜ ᱩᱱᱤ ᱦᱚᱲ ᱪᱮᱫ ᱨᱟᱭ ᱢᱮᱱᱟᱜ ᱛᱟᱭᱟ, ᱪᱮᱫ ᱦᱩᱫᱤᱥ ᱢᱮᱱᱟᱜ ᱛᱟᱭᱟ, ᱚᱱᱟ ᱵᱟᱰᱟᱭ ᱞᱟᱹᱜᱤᱫ ᱮᱠᱮᱱ ᱠᱚ ᱠᱩᱞᱤᱭᱟ᱾ ᱢᱮᱛᱟᱜ ᱢᱮ, ᱤᱥᱥᱚᱨᱟᱜ ᱠᱟᱛᱷᱟ ᱠᱷᱚᱱ ᱠᱚ ᱜᱟᱛᱮᱜᱼᱟ, ᱥᱤᱨᱤᱭᱟᱥᱞᱤ ᱫᱚ ᱵᱟᱠᱚ ᱦᱟᱛᱟᱣᱟ᱾ ᱩᱱᱠᱩ ᱫᱚ ᱤᱥᱥᱚᱨᱟᱜ ᱠᱟᱛᱷᱟ ᱞᱟᱹᱜᱤᱫ ᱛᱮ ᱛᱚᱨᱠᱚ ᱫᱚ ᱟᱹᱰᱤ ᱯᱟᱠᱟ ᱠᱚ ᱟᱹᱭᱠᱟᱹᱣᱟ᱾ ᱟᱞᱚᱵᱚᱱ ᱦᱤᱲᱤᱧ ᱢᱟ, ᱵᱟᱭᱵᱮᱞ ᱨᱮᱱᱟᱜ ᱢᱤᱫᱴᱮᱡ ᱟᱹᱰᱤ ᱢᱟᱨᱟᱝ ᱥᱟᱹᱨᱤᱭᱟᱜ ᱢᱮᱱᱟᱜᱼᱟ, ᱚᱠᱟᱴᱟᱜ ᱡᱮᱢᱚᱱ ᱟᱵᱚᱣᱟᱜ ᱛᱤ ᱠᱷᱚᱱ ᱟᱞᱚ ᱜᱮ ᱪᱷᱟᱰᱟᱜ ᱢᱟ, ᱚᱱᱟ ᱫᱚ ᱵᱟᱝ ᱟᱲᱟᱜ ᱡᱟᱹᱨᱩᱲ ᱠᱟᱱᱟ᱾ ᱵᱟᱭᱵᱮᱞ ᱟᱵᱚ ᱞᱟᱹᱭ ᱟᱵᱚᱱ ᱠᱟᱱᱟ, ᱤᱥᱥᱚᱨᱟᱜ ᱠᱟᱛᱷᱟ ᱟᱵᱚ ᱞᱟᱹᱭ ᱟᱵᱚᱱ ᱠᱟᱱᱟ ᱡᱮ ᱥᱟᱱᱟᱢ ᱦᱩᱠᱩᱢ ᱜᱮ ᱡᱟᱹᱨᱩᱲ ᱜᱮᱭᱟ ᱟᱨ ᱚᱱᱟ ᱫᱚ ᱢᱟᱱᱟᱣ ᱞᱮᱠ ᱠᱟᱱᱟ᱾ ᱮᱱᱛᱮ ᱤᱥᱥᱚᱨᱟᱜ ᱠᱟᱛᱷᱟ ᱨᱮ ᱚᱞ ᱠᱟᱱᱟ, ᱡᱟᱠᱚᱵ ᱪᱤᱴᱷᱤ ᱚᱱᱟ 2 ᱦᱟᱹᱴᱤᱧ ᱨᱮᱱᱟᱜ 10 ᱠᱟᱹᱞᱤ ᱨᱮ, ᱵᱟᱹᱧ ᱯᱟᱲᱦᱟᱣᱮᱫ ᱛᱟᱵᱚᱱᱟ, ᱢᱮᱱᱠᱷᱟᱱ ᱚᱸᱰᱮ ᱚᱞ ᱠᱟᱱᱟ, ᱡᱩᱫᱤ ᱡᱟᱦᱟᱸᱭ ᱦᱚᱲ ᱢᱤᱫᱴᱮᱡ ᱠᱟᱛᱷᱟ ᱨᱮ ᱡᱩᱫᱤ ᱪᱩᱠ ᱮᱫ ᱠᱟᱱ ᱠᱷᱟᱡ, ᱵᱷᱩᱞ ᱮᱫ ᱠᱟᱱ ᱠᱷᱟᱡ, ᱛᱚᱵᱮ ᱫᱚ ᱩᱱᱤ ᱫᱚ ᱥᱟᱱᱟᱢ ᱵᱮᱵᱚᱥᱛᱷᱟ, ᱥᱟᱱᱟᱢ ᱦᱩᱠᱩᱢ ᱨᱮᱱ ᱩᱱᱤ ᱫᱚ ᱫᱩᱥᱤ ᱜᱮᱭᱟᱭ᱾ ᱜᱟᱞᱟᱛᱤ ᱠᱚ ᱨᱮᱭᱟᱜ ᱪᱤᱴᱷᱤ ᱨᱮ, ᱯᱚᱞ ᱟᱯᱚᱥᱴᱚᱞᱟᱜ ᱪᱤᱴᱷᱤ ᱠᱟᱱᱟ, ᱚᱱᱟ 3 ᱦᱟᱹᱴᱤᱧ ᱨᱮᱱᱟᱜ 10 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱦᱚᱸ ᱚᱞ ᱠᱟᱱᱟ, ᱡᱟᱦᱟᱸᱭ ᱡᱩᱫᱤ ᱚᱱᱟ ᱵᱮᱵᱚᱥᱛᱷᱟ, ᱤᱥᱥᱚᱨᱟᱜ ᱠᱟᱛᱷᱟ, ᱚᱠᱟᱴᱟᱜ ᱦᱩᱠᱩᱢ ᱠᱟᱱ, ᱚᱱᱟ ᱡᱩᱫᱤ ᱵᱟᱭ ᱯᱟᱞᱚᱱᱮᱫ ᱠᱟᱱ ᱠᱷᱟᱡ, ᱛᱚᱵᱮ ᱫᱚ ᱩᱱᱤ ᱫᱚ ᱥᱨᱟᱯᱤᱛ ᱜᱮᱭᱟᱭ᱾ ᱯᱨᱚᱵᱷᱩ ᱡᱤᱥᱩ ᱢᱟᱹᱥᱤ ᱦᱚᱸ ᱟᱫᱚᱢ ᱚᱠᱛᱮ ᱨᱮ, ᱜᱟᱞᱢᱟᱨᱟᱣ ᱚᱠᱛᱮ ᱨᱮ ᱢᱮᱱ ᱞᱮᱫᱟᱭ, ᱡᱩᱫᱤ ᱫᱷᱚᱨᱚᱢ ᱦᱚᱲ ᱵᱮᱱᱟᱜ ᱯᱮ ᱢᱮᱱᱮᱫ ᱠᱟᱱ ᱠᱷᱟᱡ, ᱛᱚᱵᱮ ᱫᱚ ᱟᱯᱮᱭᱟᱜ ᱫᱷᱚᱨᱚᱢ ᱫᱚ ᱩᱱ ᱨᱮᱜᱮ ᱞᱟᱹᱴᱩᱜ ᱛᱟᱯᱮᱭᱟ, ᱟᱯᱮᱭᱟᱜ ᱫᱷᱚᱨᱚᱢ ᱞᱟᱹᱴᱩ ᱦᱩᱭᱩᱜ ᱡᱟᱹᱨᱩᱲ ᱠᱟᱱᱟ᱾ ᱚᱠᱚᱭ ᱠᱷᱚᱱ? ᱩᱱᱠᱩ ᱚᱠᱚᱭ ᱥᱚᱥᱛᱚᱨ ᱵᱟᱰᱟᱭ ᱠᱚ ᱢᱮᱱᱟᱜ ᱠᱚ, ᱚᱠᱚᱭ ᱫᱷᱚᱨᱚᱢ ᱦᱚᱲ ᱠᱚ ᱞᱮᱠᱷᱟᱜ ᱠᱟᱱ, ᱛᱤᱱ ᱦᱟᱹᱵᱤᱡ ᱟᱯᱮᱭᱟᱜ ᱫᱷᱚᱨᱚᱢ ᱨᱮᱭᱟᱜ ᱡᱤᱭᱚᱱ ᱩᱱᱠᱩ ᱠᱷᱚᱱ ᱞᱟᱹᱴᱩ ᱵᱟᱝ ᱦᱩᱭ ᱫᱟᱲᱮᱭᱟᱜᱼᱟ, ᱩᱱᱠᱩ ᱠᱷᱚᱱ ᱵᱷᱟᱹᱜᱤᱭᱟᱜ ᱵᱟᱝ ᱦᱩᱭ ᱫᱟᱲᱮᱭᱟᱜᱼᱟ, ᱩᱱ ᱦᱟᱹᱵᱤᱡ ᱟᱢ ᱫᱚ ᱥᱮᱨᱢᱟ ᱨᱟᱡᱽ ᱨᱮᱫᱚ ᱚᱦᱚᱢ ᱵᱚᱞᱚ ᱫᱟᱲᱮ ᱞᱮᱱᱟ᱾ ᱢᱤᱫ ᱞᱮᱠᱟᱛᱮ ᱤᱥᱥᱚᱨ ᱫᱚ ᱟᱹᱰᱤ ᱯᱩᱥᱴᱟᱹᱣ ᱛᱮ ᱥᱚᱫᱚᱨ ᱞᱮᱫᱟᱭ ᱡᱮ ᱟᱵᱚ ᱥᱟᱱᱟᱢ ᱦᱚᱲ ᱜᱮᱵᱚᱱ ᱵᱮᱫᱷᱚᱨᱚᱢ ᱦᱚᱲ ᱠᱟᱱᱟ ᱵᱚᱱ᱾ ᱡᱟᱦᱟᱱᱟᱜ ᱜᱮᱵᱚᱱ ᱪᱤᱠᱟᱹᱭ, ᱟᱵᱚ ᱫᱚᱵᱚᱱ ᱟᱫᱷᱟᱨᱢᱤ ᱜᱮᱭᱟ, ᱟᱵᱚ ᱫᱚᱵᱚᱱ ᱵᱮᱫᱷᱚᱨᱚᱢ ᱜᱮᱭᱟ᱾ ᱟᱨ ᱟᱵᱚᱣᱟᱜ ᱡᱤᱭᱚᱱ ᱞᱟᱹᱜᱤᱫ ᱮᱠᱮᱱ ᱢᱤᱫᱴᱮᱡ ᱜᱮ ᱟᱸᱥ ᱢᱮᱱᱟᱜᱼᱟ, ᱟᱨ ᱚᱱᱟ ᱟᱸᱥ ᱫᱚ ᱠᱟᱱᱟᱭ ᱯᱨᱚᱵᱷᱩ ᱡᱤᱥᱩ ᱢᱟᱹᱥᱤ᱾ ᱩᱱᱤ ᱵᱮᱜᱚᱨ ᱫᱚ ᱟᱵᱚ ᱫᱚ ᱫᱩᱥᱤ ᱜᱮᱭᱟᱵᱚᱱ᱾ ᱩᱱᱤ ᱡᱩᱫᱤ ᱟᱵᱚᱣᱟᱜ ᱡᱤᱭᱚᱱ ᱨᱮ ᱵᱟᱭ ᱛᱟᱦᱮᱸ ᱞᱮᱱ ᱠᱷᱟᱡ, ᱟᱵᱚ ᱫᱚᱵᱚᱱ ᱫᱩᱥᱤ ᱜᱮᱭᱟ᱾ ᱩᱱᱤᱭᱟᱜ ᱦᱩᱠᱩᱢ ᱡᱩᱫᱤ ᱟᱵᱚᱣᱟᱜ ᱡᱤᱭᱚᱱ ᱨᱮ ᱢᱚᱡᱽ ᱛᱮ ᱵᱟᱵᱚᱱ, ᱚᱱᱟ ᱞᱮᱠᱟᱛᱮ ᱵᱟᱵᱚᱱ ᱯᱟᱞᱚᱱᱮᱫ ᱠᱟᱱ ᱠᱷᱟᱡ, ᱛᱚᱵᱮ ᱫᱚ ᱟᱵᱚ ᱫᱚᱵᱚᱱ ᱫᱩᱥᱤ ᱜᱮᱭᱟ᱾ ᱟᱨ ᱟᱵᱚ ᱫᱚ ᱱᱚᱨᱚᱠ ᱛᱮ ᱪᱟᱞᱟᱜ ᱨᱮᱭᱟᱜ ᱦᱚᱠᱫᱟᱨ ᱠᱟᱱᱟ ᱵᱚᱱ᱾ ᱚᱱᱟ ᱤᱭᱟᱹᱛᱮ ᱵᱟᱧᱪᱟᱣ ᱫᱚ ᱟᱹᱰᱤ ᱛᱮᱫ ᱜᱮ ᱡᱟᱹᱨᱩᱲᱟ᱾ ᱟᱨ ᱚᱠᱟᱴᱟᱜ ᱵᱟᱧᱪᱟᱣ ᱫᱚ ᱮᱠᱮᱱ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱛᱮ ᱩᱱᱤ ᱫᱚ ᱟᱵᱚᱭ ᱮᱢ ᱫᱟᱲᱮᱭᱟᱵᱚᱱᱟ᱾ ᱛᱤᱨᱮ ᱱᱚᱣᱟ ᱠᱩᱠᱞᱤ ᱦᱮᱡ ᱮᱱᱟ, ᱟᱫᱚ ᱡᱤᱥᱩ ᱫᱚᱭ ᱛᱤᱨᱮ ᱡᱚᱵᱟᱵ ᱮ ᱮᱢᱟᱣᱟᱫᱮ ᱠᱷᱟᱡ, ᱡᱚᱵᱟᱵ ᱮᱢᱚᱜ ᱨᱮᱭᱟᱜ ᱫᱷᱟᱨᱟ ᱪᱮᱫ ᱛᱟᱦᱮᱸ ᱠᱟᱱᱟ, ᱛᱟᱹᱨᱤᱠᱟ ᱪᱮᱫ ᱛᱟᱦᱮᱸ ᱠᱟᱱᱟ? ᱱᱚᱰᱮ ᱛᱤᱨᱮ ᱯᱨᱚᱵᱷᱩ ᱡᱤᱥᱩ ᱢᱟᱹᱥᱤ ᱨᱚᱲ ᱨᱩᱣᱟᱹᱲᱮᱫ ᱠᱟᱱᱟᱭ, 30 ᱠᱟᱹᱞᱤ ᱨᱮ ᱚᱞ ᱠᱟᱱᱟ, "ᱚᱱᱟᱛᱮ ᱟᱯᱮᱭᱟᱜ ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱢᱚᱱ ᱛᱮ ᱟᱨ ᱜᱚᱴᱟ ᱫᱟᱲᱮ ᱛᱮ ᱟᱯᱮᱨᱮᱱ ᱯᱨᱚᱵᱷᱩ ᱤᱥᱥᱚᱨ ᱫᱩᱞᱟᱹᱲᱮ ᱯᱮ᱾" ᱱᱚᱰᱮ 29 ᱠᱟᱹᱞᱤ ᱨᱮ ᱚᱞ ᱠᱟᱱᱟ, "ᱮ ᱤᱥᱨᱟᱭᱮᱞ ᱠᱚ, ᱟᱸᱡᱚᱢ ᱯᱮ᱾" ᱪᱮᱫ ᱞᱮᱠᱟ ᱡᱚᱵᱟᱵ ᱮᱢᱚᱜ ᱠᱟᱱᱟ? "ᱮ ᱤᱥᱨᱟᱭᱮᱞ ᱠᱚ, ᱟᱸᱡᱚᱢ ᱯᱮ᱾" ᱚᱠᱚᱭ ᱥᱟᱶᱛᱮ ᱜᱟᱞᱢᱟᱨᱟᱜ ᱠᱟᱱᱟ? ᱚᱠᱚᱭ ᱫᱚ ᱥᱚᱥᱛᱚᱨ ᱠᱚ ᱵᱟᱲᱟᱭᱟ, ᱚᱠᱚᱭ ᱫᱚ ᱤᱥᱥᱚᱨᱟᱜ ᱠᱟᱛᱷᱟ ᱠᱚ ᱵᱟᱲᱟᱭᱟ, 10 ᱦᱩᱠᱩᱢ ᱠᱚ ᱵᱟᱲᱟᱭᱟ, ᱩᱱᱠᱩ ᱥᱟᱶᱛᱮ ᱜᱟᱞᱢᱟᱨᱟᱜ ᱠᱟᱱᱟ᱾ ᱚᱱᱟ ᱤᱭᱟᱹᱛᱮ ᱢᱮᱱᱫᱟᱭ, "ᱮ ᱤᱥᱨᱟᱭᱮᱞ, ᱮ ᱤᱥᱨᱟᱭᱮᱞ ᱠᱚ, ᱟᱸᱡᱚᱢ ᱯᱮ᱾" ᱡᱤᱥᱩ ᱫᱚ ᱵᱟᱰᱟᱭ ᱜᱮᱭᱟ, ᱱᱩᱠᱩ ᱴᱷᱮᱡ ᱫᱚ ᱢᱚᱥᱮ ᱦᱚᱛᱮ ᱛᱮ ᱚᱠᱟᱴᱟᱜ 10 ᱦᱩᱠᱩᱢ ᱛᱟᱦᱮᱸ ᱠᱟᱱᱟ, ᱚᱱᱟ ᱫᱚᱠᱚ ᱧᱟᱢ ᱴᱷᱤᱠ ᱠᱟᱫᱟ᱾ ᱟᱨ ᱚᱱᱟ ᱤᱭᱟᱹᱛᱮ ᱱᱚᱝᱠᱟᱱᱟᱜ ᱠᱩᱠᱞᱤᱭᱮ ᱠᱩᱞᱤ ᱠᱮᱫ ᱠᱚᱣᱟ᱾ ᱟᱨ ᱪᱮᱫ ᱢᱮᱱᱫᱟᱭ? ᱡᱩᱫᱤ ᱵᱚᱱ ᱯᱟᱲᱦᱟᱣ ᱞᱮᱠᱷᱟᱱ, ᱵᱮᱵᱚᱥᱛᱷᱟ ᱨᱮᱱᱟᱜ ᱯᱩᱛᱷᱤ, ᱢᱟᱨᱮ ᱱᱤᱭᱚᱢ ᱨᱮᱵᱚᱱ ᱧᱟᱢ ᱞᱮᱠᱷᱟᱱ, ᱫᱚᱥᱟᱨ ᱵᱤᱵᱚᱨᱚᱱ ᱯᱩᱛᱷᱤ, ᱚᱱᱟ ᱨᱮᱭᱟᱜ 6 ᱦᱟᱹᱴᱤᱧ ᱟᱨ ᱚᱱᱟ ᱨᱮᱭᱟᱜ 4 ᱠᱟᱹᱞᱤ ᱠᱷᱚᱱ, ᱫᱚᱥᱟᱨ ᱵᱤᱵᱚᱨᱚᱱ, ᱚᱱᱟ ᱨᱮᱭᱟᱜ 6 ᱦᱟᱹᱴᱤᱧ, 4 ᱠᱟᱹᱞᱤ ᱠᱷᱚᱱ ᱞᱟᱦᱟ ᱥᱮᱫ ᱵᱚᱱ ᱧᱮᱞ ᱞᱮᱠᱷᱟᱱ, 4 ᱠᱟᱹᱞᱤ ᱠᱷᱚᱱ 9 ᱠᱟᱹᱞᱤ ᱦᱟᱹᱵᱤᱡ ᱚᱞ ᱠᱟᱱᱟ, "ᱮ ᱤᱥᱨᱟᱭᱮᱞ ᱠᱚ, ᱟᱸᱡᱚᱢ ᱯᱮ᱾" ᱱᱚᱜᱼᱚᱭ ᱱᱚᱣᱟ ᱠᱟᱛᱷᱟ ᱜᱮ ᱛᱤᱨᱮ ᱤᱥᱥᱚᱨ ᱮᱛᱚᱦᱚᱵ ᱨᱮ ᱢᱮᱱ ᱦᱚᱪᱚ ᱞᱮᱫᱟ, ᱚᱱᱟ ᱡᱤᱱᱤᱥ ᱜᱮ ᱯᱨᱚᱵᱷᱩ ᱡᱤᱥᱩ ᱢᱟᱹᱥᱤ ᱴᱷᱤᱠ ᱚᱱᱠᱟ ᱫᱷᱟᱨᱟ ᱜᱮ ᱨᱚᱲ ᱟᱠᱚ ᱠᱟᱱᱟᱭ, "ᱮ ᱤᱥᱨᱟᱭᱮᱞ ᱠᱚ, ᱟᱸᱡᱚᱢ ᱯᱮ᱾ ᱟᱵᱚᱨᱮᱱ ᱯᱨᱚᱵᱷᱩ ᱤᱥᱥᱚᱨ ᱫᱚᱭ ᱢᱤᱫ ᱜᱚᱴᱮᱱ ᱜᱮᱭᱟ᱾ ᱟᱯᱮ ᱫᱚ ᱟᱯᱮᱭᱟᱜ ᱜᱚᱴᱟ ᱚᱱᱛᱚᱨ ᱛᱮ, ᱜᱚᱴᱟ ᱡᱤᱣᱤ ᱛᱮ, ᱜᱚᱴᱟ ᱫᱟᱲᱮ ᱛᱮ ᱟᱯᱮ ᱨᱮᱱ ᱯᱨᱚᱵᱷᱩ ᱤᱥᱥᱚᱨ ᱫᱩᱞᱟᱹᱲᱮ ᱯᱮ᱾ ᱱᱤᱭᱟᱹ ᱠᱚ ᱦᱩᱠᱩᱢ ᱚᱠᱟᱴᱟᱜ ᱫᱚ ᱛᱤᱦᱤᱧ ᱟᱯᱮᱧ ᱮᱢᱟᱯᱮ ᱠᱟᱱ, ᱚᱱᱟ ᱫᱚ ᱟᱯᱮᱭᱟᱜ ᱚᱱᱛᱚᱨ ᱨᱮ ᱨᱮᱵᱮᱫ ᱫᱚᱦᱚ ᱠᱟᱜ ᱯᱮ᱾ ᱟᱨ ᱟᱯᱮ ᱨᱮᱱ ᱦᱚᱯᱚᱱ ᱠᱚ ᱦᱚᱸ ᱜᱷᱟᱱᱮ ᱜᱷᱟᱹᱲᱤᱡ ᱚᱱᱟ ᱠᱚ ᱪᱮᱫ ᱟᱠᱚ ᱯᱮ᱾ ᱚᱲᱟᱜ ᱨᱮᱯᱮ ᱫᱩᱲᱩᱵ ᱠᱚᱜ ᱨᱮ, ᱦᱚᱨ ᱛᱮ ᱪᱟᱞᱟᱜ ᱨᱮ, ᱜᱤᱛᱤᱡᱚᱜ ᱨᱮ ᱟᱨ ᱟᱴᱮᱫ ᱠᱷᱚᱱ ᱵᱤᱨᱤᱫᱚᱜ ᱨᱮ ᱟᱯᱮ ᱫᱚ ᱱᱤᱭᱟᱹ ᱠᱚᱯᱮ ᱪᱮᱫ ᱟᱠᱚᱣᱟ᱾ ᱟᱨ ᱫᱤᱥᱟᱹ ᱫᱚᱦᱚᱭ ᱨᱮᱭᱟᱜ ᱪᱤᱱᱦᱟᱹ ᱞᱮᱠᱟᱛᱮ ᱚᱱᱟ ᱫᱚ ᱟᱯᱮᱭᱟᱜ ᱛᱤ ᱨᱮᱯᱮ ᱛᱚᱞ ᱠᱟᱜᱼᱟ᱾ ᱟᱨ ᱢᱟᱹᱫᱟᱹᱞᱤ ᱞᱮᱠᱟ ᱪᱟᱸᱫᱤ ᱨᱮᱯᱮ ᱫᱚᱦᱚᱭᱟ᱾ ᱟᱯᱮᱭᱟᱜ ᱚᱲᱟᱜ ᱫᱩᱣᱟᱹᱨ ᱨᱮᱭᱟᱜ ᱠᱟᱯᱟᱴ ᱨᱮ ᱟᱨ ᱯᱷᱟᱴᱚᱠ ᱫᱩᱣᱟᱹᱨ ᱨᱮ ᱚᱱᱟ ᱠᱚᱯᱮ ᱚᱞ ᱫᱚᱦᱚ ᱠᱟᱜᱼᱟ᱾ ᱯᱟᱥᱮᱡ ᱟᱵᱚ ᱥᱟᱱᱛᱟᱞ ᱥᱚᱢᱟᱡᱽ ᱨᱮ ᱟᱹᱰᱤ ᱩᱛᱟᱹᱨ ᱚᱱᱠᱟᱱᱟᱜ ᱩᱫᱟᱦᱚᱨᱚᱱ ᱵᱚᱱ ᱧᱮᱞ ᱫᱟᱲᱮᱭᱟᱜᱼᱟ᱾ ᱫᱩᱣᱟᱹᱨ ᱨᱮᱵᱚᱱ ᱧᱮᱞ ᱫᱟᱲᱮᱭᱟᱜᱼᱟ, ᱪᱤᱱᱦᱟᱹ ᱛᱟᱦᱮᱱ ᱛᱟᱵᱚᱱᱟ᱾ ᱟᱹᱰᱤ ᱵᱷᱟᱜᱮ ᱜᱮᱭᱟ ᱠᱨᱩᱥ ᱨᱮᱭᱟᱜ ᱪᱤᱱᱦᱟᱹ, ᱚᱱᱟᱛᱮ ᱠᱚ ᱵᱟᱰᱟᱭ ᱧᱟᱢᱟ ᱡᱮ ᱱᱚᱣᱟ ᱫᱚ ᱤᱥᱟᱹᱭ ᱚᱲᱟᱜ ᱠᱟᱱᱟ᱾ ᱱᱚᱰᱮᱱ ᱠᱚ ᱦᱚᱲ ᱫᱚ ᱤᱥᱚᱨ ᱠᱚ ᱵᱟᱰᱟᱭ ᱠᱟᱫᱮ ᱜᱮᱭᱟ᱾ ᱱᱚᱰᱮ ᱵᱚᱱ ᱧᱮᱞ ᱫᱟᱲᱮᱭᱟᱜᱼᱟ ᱡᱮ ᱪᱮᱫ ᱞᱮᱠᱟᱛᱮ ᱡᱚᱵᱟᱵᱮ ᱮᱢᱚᱜ ᱠᱟᱱᱟ᱾ ᱢᱟᱨᱮ ᱱᱤᱭᱚᱢ ᱨᱮᱭᱟᱜ ᱚᱠᱟᱴᱟᱜ ᱫᱚᱥᱟᱨ ᱵᱤᱵᱚᱨᱚᱱ ᱨᱮᱭᱟᱜ ᱠᱟᱛᱷᱟ ᱠᱟᱱᱟ, ᱚᱱᱟ ᱩᱱᱠᱩᱭᱮ ᱫᱤᱥᱟᱹ ᱦᱚᱪᱚᱭᱮᱫ ᱠᱚᱣᱟ᱾ ᱪᱮᱫ ᱪᱮᱫ ᱠᱚ ᱢᱮᱱᱫᱟ ᱱᱚᱰᱮ? ᱢᱤᱫ ᱵᱟᱨ ᱡᱤᱱᱤᱥ ᱵᱚᱱ ᱪᱮᱫᱟ ᱛᱤᱦᱤᱧ᱾ ᱛᱤᱨᱮ ᱚᱱᱟ ᱠᱩᱠᱞᱤ ᱨᱮᱭᱟᱜ ᱡᱚᱵᱟᱵᱮ ᱮᱢᱚᱜ ᱠᱟᱱᱟ, ᱡᱚᱵᱟᱵ ᱨᱮ ᱢᱮᱱ ᱠᱮᱫᱟᱭ ᱮᱛᱚᱦᱚᱵ ᱨᱮ, "ᱮ ᱤᱥᱨᱟᱭᱮᱞ ᱠᱚ, ᱟᱸᱡᱚᱢ ᱯᱮ᱾" ᱯᱨᱚᱵᱷᱩ ᱫᱚ ᱟᱹᱰᱤ ᱥᱯᱚᱥᱴ ᱜᱮᱭᱟᱭ᱾ ᱡᱟᱦᱟᱸᱭ ᱥᱟᱶᱛᱮ ᱜᱟᱞᱢᱟᱨᱟᱜ ᱠᱷᱟᱡ, ᱡᱟᱦᱟᱸᱭ ᱥᱟᱶᱛᱮ ᱡᱟᱦᱟᱱᱟᱜ ᱦᱩᱠᱩᱢ ᱵᱟᱛᱟᱣ ᱞᱟᱹᱜᱤᱫ ᱢᱮᱛᱟᱣ ᱠᱚ ᱠᱟᱱ ᱠᱷᱟᱡ, ᱛᱚᱵᱮ ᱫᱚ ᱟᱹᱰᱤ ᱯᱩᱥᱴᱟᱹᱣ ᱛᱮ ᱩᱱᱠᱩ ᱥᱟᱶᱛᱮ ᱜᱟᱞᱢᱟᱨᱟᱜᱼᱟ᱾ ᱟᱨ ᱚᱱᱟ ᱤᱭᱟᱹᱛᱮ ᱱᱚᱰᱮ ᱢᱮᱱᱫᱟ, "ᱮ ᱤᱥᱨᱟᱭᱮᱞ ᱠᱚ, ᱟᱸᱡᱚᱢ ᱯᱮ᱾ ᱪᱮᱫ ᱟᱯᱮ ᱫᱚ ᱵᱟᱯᱮ ᱵᱟᱰᱟᱭᱟ? ᱢᱟᱨᱮ ᱱᱤᱭᱚᱢ ᱨᱮ ᱫᱚᱥᱟᱨ ᱵᱤᱵᱚᱨᱚᱱ ᱯᱩᱛᱷᱤ ᱨᱮ ᱱᱚᱝᱠᱟ ᱚᱞ ᱟᱠᱟᱱ, ᱵᱟᱯᱮ ᱵᱟᱰᱟᱭᱟ?" ᱡᱚᱛᱚ ᱠᱷᱚᱡ ᱯᱟᱹᱦᱤᱞ ᱯᱨᱚᱛᱷᱚᱢ ᱨᱮ ᱪᱮᱫ ᱪᱤᱠᱟᱭ ᱦᱩᱭᱩᱜ ᱛᱟᱯᱮᱭᱟ? ᱱᱚᱰᱮ ᱚᱠᱟᱴᱟᱜ ᱠᱟᱛᱷᱟ ᱢᱮᱱ ᱠᱮᱫᱟᱭ, ᱪᱮᱫ ᱪᱤᱠᱟᱭ ᱯᱮ? ᱢᱮᱱᱫᱟᱭ ᱡᱮ ᱯᱨᱚᱵᱷᱩ ᱤᱥᱥᱚᱨ ᱫᱩᱞᱟᱹᱲᱮ ᱯᱮ᱾ ᱯᱨᱚᱵᱷᱩ ᱤᱥᱥᱚᱨ ᱫᱩᱞᱟᱹᱲᱮ ᱯᱮ᱾ ᱢᱮᱛᱟᱜ ᱢᱮ, ᱯᱟᱹᱦᱤᱞ ᱠᱟᱹᱢᱤ, ᱚᱠᱟᱴᱟᱜ ᱠᱟᱹᱢᱤ ᱦᱩᱭᱩᱜ ᱛᱟᱯᱮᱭᱟ, ᱚᱱᱟ ᱫᱚ ᱠᱟᱱᱟ ᱫᱩᱞᱟᱹᱲ᱾ ᱫᱩᱞᱟᱹᱲᱮ ᱯᱮ᱾ ᱪᱮᱫ ᱞᱮᱠᱟᱱᱟᱜ ᱫᱩᱞᱟᱹᱲ? ᱟᱭᱢᱟ ᱞᱮᱠᱟᱱᱟᱜ ᱫᱩᱞᱟᱹᱲ ᱫᱷᱟᱹᱨᱛᱤ ᱨᱮᱵᱚᱱ ᱧᱮᱞ ᱫᱟᱲᱮᱭᱟᱜᱼᱟ᱾ ᱢᱮᱱᱠᱷᱟᱱ ᱩᱱᱤᱭᱟᱜ ᱫᱩᱞᱟᱹᱲ ᱚᱠᱟᱴᱟᱜ ᱫᱚᱠᱚ ᱢᱮᱱᱟ ᱟᱜᱟᱯᱮ ᱨᱮᱭᱟᱜ ᱫᱩᱞᱟᱹᱲ, ᱚᱠᱟᱴᱟᱜ ᱨᱮᱫᱚ ᱵᱩᱫᱽᱫᱷᱤᱢᱟᱱᱤ ᱦᱮᱱᱟᱜᱼᱟ, ᱥᱚᱢᱚᱡᱽ ᱦᱮᱱᱟᱜᱼᱟ, ᱢᱚᱡᱽ ᱛᱮ, ᱢᱚᱡᱽ ᱵᱩᱫᱽᱫᱷᱤ, ᱢᱚᱡᱽ ᱵᱩᱡᱷᱟᱹᱣ ᱛᱮ, ᱚᱱᱟ ᱥᱟᱶᱛᱮ ᱢᱤᱫ ᱞᱮᱠᱟᱛᱮ ᱵᱚᱱ ᱢᱮᱱ ᱠᱮᱭᱟ, ᱯᱩᱨᱟᱹ ᱞᱮᱠᱟᱛᱮ ᱟᱯᱱᱟᱨᱟᱜ ᱡᱤᱭᱚᱱ ᱥᱩᱯᱨᱩᱫ ᱠᱟᱛᱮ ᱩᱱᱤ ᱫᱩᱞᱟᱹᱲᱮ, ᱚᱱᱟ ᱠᱟᱱ ᱜᱮᱭᱟ ᱟᱜᱟᱯᱮ ᱫᱩᱞᱟᱹᱲ ᱫᱚ᱾ ᱛᱤᱨᱮ ᱩᱱᱤ ᱵᱚᱱ ᱫᱩᱞᱟᱹᱲ ᱫᱤ ᱠᱟᱱ ᱠᱷᱟᱡ, ᱛᱚᱵᱮ ᱫᱚ ᱢᱮᱛᱟᱜ ᱢᱮ, ᱟᱯᱱᱟᱨᱟᱜ ᱚᱠᱟᱴᱟᱜ ᱥᱟᱱᱟ ᱠᱟᱱᱟ, ᱚᱱᱟ ᱥᱟᱱᱟ ᱫᱚ ᱢᱤᱫ ᱥᱟ ᱨᱮ ᱫᱚᱦᱚ ᱠᱟᱛᱮ, ᱤᱥᱥᱚᱨ, ᱟᱢᱟᱜ ᱥᱟᱱᱟ ᱪᱮᱫ ᱠᱟᱱᱟ, ᱚᱱᱟ ᱞᱮᱠᱟᱛᱮ ᱟᱢᱤᱧ ᱫᱩᱞᱟᱹᱲ ᱢᱮᱭᱟ, ᱚᱱᱟ ᱞᱮᱠᱟᱛᱮ ᱟᱢᱟᱜ ᱦᱩᱠᱩᱢᱤᱧ ᱵᱟᱛᱟᱣᱟ᱾ ᱟᱯᱱᱟᱨᱟᱜ ᱥᱟᱱᱟ ᱨᱮᱭᱟᱜ ᱱᱚᱣᱟ ᱫᱚ ᱢᱤᱫᱴᱮᱡ ᱠᱟᱹᱢᱤ ᱠᱟᱱᱟ, ᱚᱠᱟᱴᱟᱜ ᱫᱚ ᱫᱩᱞᱟᱹᱲ ᱦᱚᱛᱮ ᱛᱮᱵᱚᱱ ᱥᱚᱫᱚᱨ ᱫᱟᱲᱮᱭᱟᱜᱼᱟ᱾ ᱩᱱᱤ ᱫᱚ ᱱᱚᱣᱟ ᱵᱟᱭ ᱠᱷᱚᱡᱚᱜ ᱠᱟᱱᱟ, ᱚᱠᱟᱴᱟᱜ ᱫᱚ ᱵᱚᱱ ᱢᱮᱱᱟ ᱤᱢᱳᱥᱚᱱᱟᱞ ᱞᱟᱵᱷ᱾ ᱡᱟᱦᱟᱸᱭ ᱛᱷᱚᱲᱟ ᱜᱟᱱ ᱡᱚᱴᱮᱫ ᱠᱮᱫ ᱢᱮᱭᱟ ᱥᱮ ᱡᱟᱦᱟᱸᱭ ᱛᱷᱚᱲᱟ ᱜᱟᱱ ᱢᱚᱡᱽ ᱠᱟᱛᱷᱟ ᱨᱚᱲ ᱠᱮᱫᱟᱭ, ᱚᱱᱟᱛᱮ ᱢᱚᱱᱮᱨᱮ ᱛᱷᱚᱲᱟ ᱢᱚᱡᱽ ᱧᱚᱜ ᱟᱹᱭᱠᱟᱹᱣ ᱮᱱᱟ, ᱚᱱᱟ ᱤᱭᱟᱹᱛᱮ ᱩᱱᱤᱭᱟᱜ ᱦᱩᱠᱩᱢ ᱵᱟᱛᱟᱣ ᱥᱮ ᱩᱱᱤ ᱥᱮᱫ ᱥᱩᱨᱩᱜ ᱥᱮ ᱢᱚᱡᱽ ᱮᱢ ᱟᱹᱭᱠᱟᱹᱣ ᱠᱮᱫ ᱠᱷᱟᱡ ᱛᱚᱵᱮᱢ ᱫᱩᱞᱟᱹᱲ ᱫᱤ ᱠᱟᱱᱟ᱾ ᱱᱚᱣᱟ ᱫᱚ ᱵᱷᱟᱣᱱᱟᱛᱢᱚᱠ ᱫᱩᱞᱟᱹᱲ ᱫᱚ ᱵᱟᱭ ᱠᱷᱚᱡᱚᱜ ᱠᱟᱱᱟ᱾ ᱱᱚᱣᱟ ᱫᱚ ᱵᱷᱟᱣᱱᱟᱛᱢᱚᱠ ᱫᱩᱞᱟᱹᱲ ᱫᱚ ᱵᱟᱝ ᱠᱟᱱᱟ᱾ ᱟᱜᱟᱯᱮ ᱫᱩᱞᱟᱹᱲ ᱫᱚ ᱢᱤᱫᱴᱮᱡ ᱮᱠᱮᱱ ᱢᱚᱡᱽ ᱤᱧ ᱟᱹᱭᱠᱟᱹᱣ ᱠᱮᱫ ᱠᱷᱟᱡ ᱟᱫᱚ ᱤᱧ ᱫᱩᱞᱟᱹᱲ ᱫᱤ ᱠᱟᱱᱟ᱾ ᱱᱚᱣᱟ ᱫᱚ ᱢᱤᱫᱴᱮᱡ ᱮᱦᱥᱟᱥ ᱨᱮᱭᱟᱜ ᱫᱩᱞᱟᱹᱲ ᱦᱚᱸ ᱵᱟᱝ ᱠᱟᱱᱟ᱾ ᱡᱟᱦᱟᱸᱭ ᱛᱷᱚᱲᱟ ᱜᱟᱱ ᱯᱟᱥᱮ ᱡᱚᱦᱟᱨ ᱨᱮ ᱱᱚᱝᱠᱟᱭ ᱡᱚᱴᱮᱫ ᱠᱮᱫ ᱠᱷᱟᱡ, ᱦᱮᱸ, ᱟᱹᱰᱤ ᱨᱮᱭᱟᱲ ᱤᱧ ᱟᱹᱭᱠᱟᱹᱣ ᱠᱮᱫᱟ, ᱟᱹᱰᱤ ᱢᱚᱡᱽ ᱤᱧ ᱟᱹᱭᱠᱟᱹᱣ ᱠᱮᱫᱟ᱾ ᱱᱚᱣᱟ ᱫᱚ ᱢᱤᱫᱴᱮᱡ ᱦᱚᱲᱢᱚ ᱞᱮᱠᱟᱱᱟᱜ, ᱦᱚᱲᱢᱚ ᱥᱮᱫ ᱞᱮᱠᱟᱛᱮ ᱫᱩᱞᱟᱹᱲ, ᱚᱱᱟ ᱫᱩᱞᱟᱹᱲ ᱦᱚᱸ ᱵᱟᱝ ᱠᱟᱱᱟ᱾ ᱟᱞᱚᱵᱚᱱ ᱦᱤᱲᱤᱧ ᱢᱟ, ᱟᱜᱟᱯᱮ ᱫᱩᱞᱟᱹᱲ ᱫᱚ ᱤᱥᱥᱚᱨᱟᱜ ᱫᱩᱞᱟᱹᱲ ᱠᱟᱱᱟ, ᱚᱠᱟᱴᱟᱜ ᱫᱚ ᱥᱤᱨᱢᱟ ᱠᱷᱚᱱ ᱯᱷᱮᱰ ᱠᱟᱱᱟ, ᱚᱠᱟᱴᱟᱜ ᱫᱚ ᱟᱵᱚ ᱞᱟᱹᱜᱤᱫ ᱠᱟᱱᱟ᱾ ᱟᱜᱟᱯᱮ ᱫᱩᱞᱟᱹᱲ, ᱚᱠᱟᱴᱟᱜ ᱫᱚ ᱤᱥᱥᱚᱨᱟᱜ ᱫᱩᱞᱟᱹᱲ ᱠᱟᱱᱟ, ᱚᱱᱟ ᱫᱩᱞᱟᱹᱲ ᱨᱮᱫᱚ ᱡᱟᱦᱟᱱᱟᱜ ᱠᱚᱱᱰᱤᱥᱚᱱ ᱵᱟᱹᱱᱩᱜᱼᱟ, ᱡᱟᱦᱟᱱᱟᱜ ᱵᱚᱞᱮ ᱱᱚᱣᱟᱢ ᱪᱤᱠᱟ ᱞᱮᱠᱷᱟᱡ ᱛᱚᱵᱮ ᱟᱹᱱᱤᱡ ᱜᱮ ᱫᱩᱞᱟᱹᱲᱮᱢ ᱧᱟᱢᱟ, ᱚᱱᱠᱟ ᱫᱚ ᱵᱟᱝ ᱠᱟᱱᱟ᱾ ᱵᱤᱱᱟᱹ ᱥᱟᱨᱛ ᱛᱮ ᱱᱚᱣᱟ ᱫᱩᱞᱟᱹᱲ ᱫᱚᱠᱚ ᱢᱮᱱᱟ ᱮᱠᱫᱚᱢ ᱥᱤᱫᱷ ᱜᱮᱭᱟ, ᱯᱟᱨᱯᱷᱮᱠᱴ ᱜᱮᱭᱟ᱾ ᱚᱱᱟᱨᱮ ᱡᱟᱦᱟᱱᱟᱜ ᱠᱟᱹᱢᱤ ᱵᱟᱢ ᱩᱰᱩᱠ ᱫᱟᱲᱮᱭᱟᱜᱼᱟ, ᱚᱱᱟᱨᱮ ᱡᱟᱦᱟᱱᱟᱜ, ᱚᱱᱟ ᱫᱩᱞᱟᱹᱲ ᱦᱚᱛᱮ ᱛᱮ ᱡᱟᱦᱟᱱᱟᱜ ᱱᱩᱠᱥᱟᱱ ᱦᱩᱭᱩᱜᱼᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱩᱱᱤᱭᱟᱜ ᱫᱩᱞᱟᱹᱲ ᱫᱚ ᱡᱟᱭᱡᱩᱜᱽ ᱦᱟᱹᱵᱤᱡ ᱛᱟᱦᱮᱱ ᱨᱮᱭᱟᱜ ᱫᱩᱞᱟᱹᱲ ᱠᱟᱱ ᱛᱟᱭᱟ᱾ ᱟᱜᱟᱯᱮ ᱫᱩᱞᱟᱹᱲ ᱫᱚ ᱵᱟᱝ ᱵᱚᱫᱚᱞᱚᱜ ᱞᱮᱠᱟᱱᱟᱜ ᱫᱩᱞᱟᱹᱲ ᱠᱟᱱᱟ᱾ ᱮᱦᱥᱟᱥ ᱨᱮᱭᱟᱜ ᱫᱩᱞᱟᱹᱲ ᱥᱮ ᱦᱚᱲᱢᱚ ᱨᱮᱭᱟᱜ ᱫᱩᱞᱟᱹᱲ ᱫᱚ ᱵᱚᱫᱚᱞᱚᱜᱼᱟ, ᱢᱤᱫ ᱜᱷᱟᱹᱲᱤ ᱛᱮ ᱵᱚᱫᱚᱞᱚᱜᱼᱟ᱾ ᱥᱮ ᱵᱷᱟᱵᱽᱱᱟᱛᱢᱚᱠ, ᱤᱢᱳᱥᱚᱱᱟᱞ ᱫᱩᱞᱟᱹᱲ ᱫᱚ ᱟᱠᱥᱟᱨ ᱵᱚᱫᱚᱞᱚᱜᱼᱟ, ᱢᱮᱱᱠᱷᱟᱱ ᱱᱚᱣᱟ ᱫᱩᱞᱟᱹᱲ ᱫᱚ, ᱚᱠᱟᱴᱟᱜ ᱤᱥᱥᱚᱨᱟᱜ ᱫᱩᱞᱟᱹᱲ ᱠᱟᱱᱟ, ᱵᱟᱝ ᱵᱚᱫᱚᱞᱚᱜᱼᱟ᱾ ᱢᱤᱫ ᱞᱮᱠᱟᱛᱮ ᱵᱚᱱ ᱢᱮᱱ ᱠᱮᱭᱟ, ᱤᱥᱥᱚᱨᱟᱜ ᱫᱩᱞᱟᱹᱲ ᱵᱟᱵᱚᱛ ᱨᱮ ᱚᱠᱟᱴᱟᱜ ᱚᱞ ᱠᱟᱱᱟ, ᱱᱚᱣᱟ ᱫᱚ ᱚᱱᱠᱟᱱᱟᱜ ᱫᱩᱞᱟᱹᱲ ᱠᱟᱱᱟ, ᱚᱠᱟᱴᱟᱜ ᱫᱩᱞᱟᱹᱲ ᱞᱟᱹᱜᱤᱫ ᱛᱮ ᱤᱥᱥᱚᱨ ᱫᱚ ᱟᱡ ᱨᱮᱱ ᱮᱥᱠᱟᱨ ᱦᱚᱯᱚᱱ ᱦᱚᱸ ᱮᱢ ᱠᱮᱫᱮᱭᱟ, ᱜᱩᱡᱩᱜ ᱦᱟᱹᱵᱤᱡ ᱮᱢ ᱠᱮᱫᱮᱭᱟ᱾ ᱨᱳᱢᱤ ᱠᱚ ᱨᱮᱭᱟᱜ ᱪᱤᱴᱷᱤ 5 ᱦᱟᱹᱴᱤᱧ ᱨᱮᱱᱟᱜ 8 ᱠᱟᱹᱞᱤ ᱨᱮᱯᱮ ᱯᱟᱲᱦᱟᱣ ᱫᱟᱲᱮᱭᱟᱜᱼᱟ, ᱚᱸᱰᱮ ᱚᱞ ᱠᱟᱱᱟ ᱡᱮ ᱩᱱᱟᱹᱜ ᱦᱟᱹᱵᱤᱡ ᱫᱩᱞᱟᱹᱲ ᱠᱮᱫ ᱵᱚᱱᱟ ᱡᱮ ᱮᱢ ᱦᱚᱸ ᱮᱢ ᱮᱱᱟ᱾ ᱟᱵᱚ ᱴᱷᱮᱱ ᱦᱚᱸ ᱴᱷᱤᱠ ᱚᱱᱠᱟᱱᱟᱜ ᱫᱩᱞᱟᱹᱲ ᱨᱮᱭᱟᱜ ᱜᱮ ᱤᱥᱥᱚᱨ ᱫᱚ ᱟᱸᱥ ᱠᱟᱱᱟ᱾ ᱟᱵᱚ ᱦᱚᱸ ᱚᱱᱠᱟ ᱞᱮᱠᱟᱱᱟᱜ ᱫᱩᱞᱟᱹᱲ ᱜᱮ ᱫᱚᱦᱚᱭ ᱡᱟᱹᱨᱩᱲ ᱠᱟᱱ ᱛᱟᱵᱚᱱᱟ, ᱚᱠᱟᱴᱟᱜ ᱫᱩᱞᱟᱹᱲ ᱫᱚ ᱤᱥᱥᱚᱨ ᱟᱡ ᱮ ᱟᱵᱚᱭᱮ ᱮᱢ ᱟᱠᱟᱫ ᱵᱚᱱᱟ᱾ ᱱᱚᱰᱮ ᱢᱮᱱᱫᱟᱭ, ᱟᱯᱮ ᱫᱚ ᱫᱩᱞᱟᱹᱲᱮ ᱯᱮ᱾ ᱚᱠᱚᱭ? ᱯᱨᱚᱵᱷᱩ ᱫᱩᱞᱟᱹᱲᱮ ᱯᱮ᱾ ᱯᱨᱚᱵᱷᱩ ᱫᱩᱞᱟᱹᱲᱮ ᱯᱮ, ᱤᱥᱥᱚᱨ ᱫᱩᱞᱟᱹᱲᱮ ᱯᱮ᱾ ᱫᱩᱞᱟᱹᱲ ᱫᱚ ᱱᱚᱣᱟ ᱦᱚᱸ ᱥᱚᱫᱚᱨ ᱫᱟᱭ, ᱡᱟᱦᱟᱸᱭ ᱡᱩᱫᱤ ᱫᱩᱞᱟᱹᱲᱮᱫ ᱠᱟᱱ ᱠᱷᱟᱡ, ᱚᱱᱟ ᱫᱩᱞᱟᱹᱲ ᱫᱚ ᱱᱚᱣᱟ ᱥᱚᱫᱚᱨ ᱫᱟᱭ ᱡᱮ ᱚᱱᱟ ᱨᱮᱭᱟᱜ ᱠᱟᱹᱢᱤ ᱠᱟᱱᱟ ᱡᱮ ᱩᱱᱤ ᱫᱚ ᱯᱨᱚᱵᱷᱩᱛᱟᱭᱮᱫ ᱠᱟᱱᱟ, ᱚᱫᱷᱤᱠᱟᱨᱮ ᱫᱚᱦᱚᱭᱮᱫᱟ᱾ ᱪᱮᱫ ᱤᱥᱚᱨᱟᱜ ᱫᱩᱞᱟᱹᱲ ᱟᱵᱚᱣᱟᱜ ᱡᱤᱭᱚᱱ ᱨᱮ ᱯᱩᱨᱟᱹ ᱞᱮᱠᱟᱛᱮ ᱚᱫᱷᱤᱠᱟᱨᱮ ᱫᱚᱦᱚ ᱫᱟᱲᱮᱭᱟᱜ ᱠᱟᱱᱟ? ᱩᱱᱤᱭᱟᱜ ᱚᱫᱷᱤᱱ ᱨᱮᱵᱚᱱ ᱛᱟᱦᱮᱸ ᱫᱟᱲᱮᱭᱟᱜ ᱠᱟᱱᱟ? ᱛᱤᱱ ᱦᱟᱹᱵᱤᱡ ᱟᱵᱚ ᱯᱨᱚᱵᱷᱩ ᱟᱵᱚᱣᱟᱜ ᱡᱤᱭᱚᱱ ᱨᱮᱱ ᱢᱤᱫᱴᱮᱡ ᱚᱫᱷᱤᱠᱟᱨᱤ ᱵᱟᱵᱚᱱ ᱵᱮᱱᱟᱣᱮᱭᱟ, ᱟᱵᱚᱣᱟᱜ ᱡᱤᱭᱚᱱ ᱨᱮ ᱛᱤᱱ ᱦᱟᱹᱵᱤᱡ ᱩᱱᱤ ᱫᱚ ᱯᱨᱚᱵᱷᱩ ᱵᱟᱵᱚᱱ ᱵᱮᱱᱟᱣᱮᱭᱟ, ᱩᱱ ᱦᱟᱹᱵᱤᱡ ᱩᱱᱤ ᱛᱩᱞᱩᱡ ᱛᱤᱥ ᱨᱮᱜᱮ ᱵᱟᱵᱚᱱ ᱫᱩᱞᱟᱹᱲ ᱫᱟᱲᱮᱣᱟᱭᱟ᱾ ᱚᱱᱠᱟᱱᱟᱜ ᱫᱩᱞᱟᱹᱲ ᱦᱚᱛᱮᱛᱮ ᱵᱟᱵᱚᱱ ᱫᱩᱞᱟᱹᱲ ᱫᱟᱲᱮᱣᱟᱭᱟ᱾ ᱮᱠᱮᱱ ᱟᱵᱚ ᱫᱚ ᱟᱯᱱᱟᱨᱟᱜ ᱯᱷᱟᱭᱫᱟ ᱞᱟᱹᱜᱤᱫ, ᱮᱠᱮᱱ ᱚᱱᱟ ᱞᱟᱹᱜᱤᱫ ᱛᱮ ᱟᱵᱚ ᱫᱚ ᱩᱱᱤ ᱫᱚᱵᱚᱱ ᱫᱩᱞᱟᱹᱲ ᱫᱤ ᱠᱟᱱᱟ᱾ ᱩᱱᱤ ᱞᱟᱹᱜᱤᱫ ᱛᱮ ᱥᱚᱢᱚᱨᱯᱚᱱ, ᱩᱱᱤ ᱞᱟᱹᱜᱤᱫ ᱛᱮ ᱥᱩᱯᱨᱩᱛᱚᱜ ᱟᱨ ᱩᱱᱤᱭᱟᱜ ᱚᱫᱷᱤᱠᱟᱨ ᱨᱮ ᱛᱟᱦᱮᱱ, ᱩᱱᱤᱭᱟᱜ ᱚᱫᱷᱤᱱ ᱨᱮ ᱛᱟᱦᱮᱱ ᱟᱹᱰᱤ ᱡᱟᱹᱨᱩᱲᱟ᱾ ᱚᱱᱮ ᱚᱱᱠᱟᱱᱟᱜ ᱫᱩᱞᱟᱹᱲ ᱩᱱᱤ ᱠᱷᱚᱡᱚᱜ ᱠᱟᱱᱟᱭ᱾ ᱢᱮᱱᱫᱟᱭ, ᱤᱥᱥᱚᱨ ᱫᱩᱞᱟᱹᱲᱮ ᱯᱮ᱾ ᱚᱱᱠᱟᱱᱟᱜ ᱫᱩᱞᱟᱹᱲ ᱚᱠᱟᱴᱟᱜ ᱨᱮᱫᱚ ᱟᱫᱷᱤᱱᱛᱟ ᱛᱟᱦᱮᱱ, ᱚᱱᱠᱟᱱᱟᱜ ᱫᱩᱞᱟᱹᱲ ᱚᱠᱟᱴᱟᱜ ᱫᱚ ᱤᱥᱥᱚᱨ ᱞᱟᱹᱜᱤᱫ ᱠᱟᱱᱟ᱾ ᱢᱮᱛᱟᱜ ᱢᱮ, ᱚᱠᱚᱭ ᱥᱟᱱᱟᱢ ᱫᱟᱲᱮᱭᱟᱱᱤ ᱤᱥᱥᱚᱨ ᱠᱟᱱᱟᱭ, ᱩᱱᱤ ᱤᱥᱥᱚᱨ ᱥᱟᱶᱛᱮ ᱟᱵᱚᱣᱟᱜ ᱢᱤᱫᱴᱮᱡ ᱥᱟᱹᱜᱟᱹᱭ ᱵᱮᱱᱟᱜ ᱟᱹᱰᱤ ᱡᱟᱹᱨᱩᱲᱟ᱾ ᱫᱷᱟᱹᱨᱛᱤ ᱨᱮᱱ ᱠᱚ ᱥᱟᱶᱛᱮ ᱢᱤᱫ ᱜᱷᱟᱹᱲᱤᱡ ᱛᱮ ᱥᱟᱹᱜᱟᱹᱭ ᱵᱚᱱ ᱵᱮᱱᱟᱣ ᱮᱫᱟ᱾ अपने परमेश्वर से, ᱟᱯᱮ ᱨᱮᱱ ᱤᱥᱥᱚᱨ ᱫᱩᱞᱟᱹᱲᱮ ᱯᱮ᱾ ᱱᱚᱣᱟ ᱠᱟᱛᱷᱟ ᱫᱚ ᱱᱚᱣᱟ ᱟᱵᱚᱭ ᱫᱤᱥᱟᱹ ᱦᱚᱪᱚᱭᱮᱫ ᱵᱚᱱ ᱠᱟᱱᱟ, ᱛᱤᱱ ᱦᱟᱹᱵᱤᱡ ᱟᱵᱚ ᱫᱚ ᱵᱷᱟᱹᱜᱤ ᱥᱚᱢᱵᱟᱫ ᱨᱮ ᱵᱟᱵᱚᱱ ᱯᱟᱹᱛᱭᱟᱹᱜᱼᱟ, ᱩᱱ ᱦᱟᱹᱵᱤᱡ ᱟᱵᱚ ᱫᱚ ᱚᱠᱟᱴᱟᱜ ᱥᱨᱟᱯ ᱠᱟᱱ, ᱚᱱᱟ ᱥᱨᱟᱯ ᱠᱷᱚᱱ ᱫᱚ ᱵᱟᱵᱚᱱ ᱪᱷᱟᱰᱟᱣ ᱫᱟᱲᱮᱭᱟᱜᱼᱟ᱾ ᱚᱱᱟ ᱛᱚᱱᱚᱞ ᱠᱷᱚᱱ ᱫᱚ ᱵᱟᱵᱚᱱ ᱩᱰᱩᱠ ᱫᱟᱲᱮᱭᱟᱜᱼᱟ᱾ ᱟᱹᱰᱤ ᱡᱟᱹᱨᱩᱲ ᱜᱮᱭᱟ ᱤᱥᱥᱚᱨᱟᱜ ᱟᱫᱷᱤᱱᱛᱟ ᱨᱮ ᱦᱤᱡᱩᱜ, ᱵᱟᱧᱪᱟᱣ ᱧᱟᱢ᱾ ᱡᱩᱫᱤ ᱩᱱᱤᱭᱟᱜ ᱟᱫᱷᱤᱱᱛᱟ ᱨᱮ ᱵᱟᱵᱚᱱ ᱦᱤᱡᱩᱜᱼᱟ, ᱩᱱᱤᱭᱟᱜ ᱵᱟᱧᱪᱟᱣ ᱨᱮᱭᱟᱜ ᱟᱴᱠᱟᱨ ᱡᱩᱫᱤ ᱵᱟᱹᱱᱩᱜ ᱛᱟᱵᱚᱱ ᱠᱷᱟᱡ, ᱵᱟᱧᱪᱟᱣ ᱵᱟᱵᱚᱱ ᱧᱟᱢ ᱟᱠᱟᱫ ᱠᱷᱟᱡ, ᱛᱚᱵᱮ ᱫᱚ ᱩᱱᱤ ᱫᱚ ᱛᱤᱥ ᱨᱮᱜᱮ ᱥᱟᱹᱨᱤ ᱨᱩᱯ ᱨᱮᱫᱚ ᱩᱱᱤ ᱫᱚ ᱟᱯᱱᱟᱨ ᱨᱮᱱ, ᱤᱧ ᱨᱮᱱ ᱤᱥᱥᱚᱨ ᱢᱮᱱᱛᱮ ᱫᱚ ᱵᱟᱵᱚᱱ ᱟᱸᱜᱚᱪ ᱫᱟᱲᱮᱣᱟᱭᱟ᱾ ᱛᱤᱦᱤᱧ ᱱᱚᱣᱟ ᱠᱩᱠᱞᱤ ᱟᱹᱰᱤ ᱡᱟᱹᱨᱩᱲ ᱜᱮᱭᱟ, ᱪᱮ ᱟᱢ ᱩᱱᱤ ᱤᱥᱥᱚᱨ ᱫᱚ ᱥᱟᱹᱨᱤᱜᱮ ᱟᱢᱨᱮᱱ ᱤᱥᱥᱚᱨᱮ ᱵᱮᱱᱟᱣ ᱠᱟᱱᱟᱭ? ᱩᱱᱨᱮ ᱵᱮᱱᱟᱣ ᱫᱟᱲᱮᱭᱟᱜᱼᱟ ᱛᱤᱨᱮ ᱟᱢ ᱯᱩᱨᱟᱹ ᱨᱩᱯ ᱨᱮ, ᱯᱩᱨᱟᱹ ᱞᱮᱠᱟᱛᱮ ᱩᱱᱤ ᱞᱟᱹᱜᱤᱫ ᱮᱢ ᱥᱩᱯᱨᱩᱫ ᱠᱟᱱᱟ, ᱩᱱᱤᱭᱟᱜ ᱫᱩᱞᱟᱹᱲᱮᱢ ᱵᱩᱡᱷᱟᱹᱣ ᱧᱟᱢ ᱟᱠᱟᱫᱟ, ᱠᱟᱹᱭ ᱠᱷᱚᱱᱮᱢ ᱪᱷᱟᱰᱟᱣ ᱦᱚᱪᱚ ᱟᱠᱟᱱᱟ, ᱟᱨ ᱟᱢᱟᱜ ᱡᱤᱭᱚᱱ ᱨᱮ ᱩᱱᱤᱢ ᱨᱟᱡᱽ ᱦᱚᱪᱚᱭᱮᱫᱮ ᱠᱟᱱᱟ᱾ ᱡᱚᱛᱚᱣᱟᱜ ᱡᱤᱱᱤᱥ ᱨᱮ, ᱪᱟᱦᱮ ᱥᱚᱢᱟᱡᱽ ᱨᱮᱭᱟᱜ ᱡᱤᱱᱤᱥ ᱠᱟᱱ, ᱡᱤᱭᱚᱱ ᱨᱮᱭᱟᱜ ᱡᱤᱱᱤᱥ ᱠᱟᱱ, ᱡᱟᱦᱟᱱᱟᱜ ᱨᱮᱜᱮ ᱯᱩᱨᱟᱹᱯᱩᱨᱤ ᱩᱱᱤᱭᱟᱜ ᱟᱫᱷᱤᱱᱛᱟ, ᱩᱱᱤ ᱞᱟᱹᱜᱤᱫ ᱛᱮ ᱥᱩᱯᱨᱩᱫ ᱠᱟᱱᱟᱢ ᱯᱩᱨᱟᱹ ᱨᱩᱯ ᱨᱮ᱾ ᱛᱤᱦᱤᱧ ᱤᱥᱥᱚᱨ ᱟᱵᱚᱭ ᱱᱮᱣᱛᱟᱭᱮᱫ ᱵᱚᱱ ᱠᱟᱱᱟ ᱪᱮ ᱩᱱᱤ ᱟᱵᱚᱨᱮᱱ ᱤᱥᱥᱚᱨᱮ ᱵᱮᱱᱟᱣ ᱠᱟᱱᱟ? ᱪᱮ ᱩᱱᱤ ᱟᱯᱮᱨᱮᱱ ᱤᱥᱥᱚᱨᱮ ᱵᱮᱱᱟᱣ ᱠᱟᱱᱟ? ᱱᱚᱣᱟ ᱟᱞᱚᱵᱚᱱ ᱦᱩᱫᱤᱥ ᱢᱟ᱾ ᱟᱢ ᱵᱟᱵᱟ ᱨᱮᱱ ᱤᱥᱥᱚᱨ, ᱥᱮ ᱟᱢ ᱜᱚᱜᱚ ᱨᱮᱱ ᱤᱥᱥᱚᱨ, ᱥᱮ ᱟᱢ ᱵᱚᱭᱦᱟ ᱢᱤᱥᱨᱟ ᱠᱚᱨᱮᱱ ᱤᱥᱥᱚᱨ ᱠᱟᱱᱛᱮ ᱟᱢ ᱨᱮᱱ ᱦᱚᱸ ᱩᱱᱤ ᱫᱚ ᱤᱥᱥᱚᱨ ᱵᱮᱱᱟᱣ ᱮᱱᱟᱭ᱾ ᱵᱟᱝ᱾ ᱱᱤᱡᱮ ᱨᱩᱯ ᱨᱮ ᱟᱢᱮᱢ ᱟᱴᱠᱟᱨ, ᱱᱤᱡᱮ ᱨᱩᱯ ᱨᱮ ᱤᱧ ᱟᱴᱠᱟᱨ ᱡᱟᱹᱨᱩᱲ ᱠᱟᱱ ᱛᱤᱧᱟᱹ᱾ ᱦᱮᱸ, ᱤᱧ ᱵᱟᱵᱟ ᱫᱚ ᱯᱨᱚᱵᱷᱩ ᱡᱤᱥᱩ ᱢᱟᱹᱥᱤᱭᱮ ᱟᱛᱟᱝ ᱠᱮᱫᱮᱭᱟ, ᱵᱟᱵᱟᱧᱪᱟᱣᱤᱧ ᱢᱮᱱᱛᱮ ᱟᱛᱟᱝ ᱠᱮᱫᱮᱭᱟ᱾ ᱦᱮᱸ, ᱤᱥᱥᱚᱨ ᱨᱮᱱ ᱜᱤᱫᱽᱨᱟᱹ ᱩᱱᱤ ᱫᱚ ᱦᱩᱭᱱᱟ᱾ ᱢᱮᱱᱠᱷᱟᱱ ᱩᱱᱤ ᱠᱟᱨᱚᱱ ᱛᱮ ᱤᱧ ᱫᱚ ᱤᱥᱥᱚᱨ ᱨᱮᱱ ᱜᱤᱫᱽᱨᱟᱹ ᱫᱚ ᱵᱟᱹᱧ ᱦᱩᱭ ᱠᱟᱱᱟ, ᱢᱮᱱᱠᱷᱟᱱ ᱤᱧ ᱤᱧᱟᱹᱜ ᱠᱟᱹᱭ ᱞᱟᱹᱜᱤᱫ ᱛᱮ ᱤᱥᱥᱚᱨ ᱴᱷᱮᱱ ᱤᱧ ᱦᱮᱡ ᱠᱟᱱᱟ ᱟᱨ ᱵᱟᱧᱪᱟᱣ ᱤᱧ ᱧᱟᱢ ᱟᱠᱟᱫᱟ᱾ ᱤᱥᱥᱚᱨ ᱫᱚ ᱤᱧ ᱵᱟᱵᱟ ᱨᱮᱱ ᱦᱚᱸ ᱵᱮᱠᱛᱤᱜᱚᱛ ᱱᱤᱡᱮ ᱤᱥᱥᱚᱨ ᱠᱟᱱᱟᱭ ᱟᱨ ᱤᱧ ᱨᱮᱱ ᱦᱚᱸ ᱵᱮᱠᱛᱤᱜᱚᱛ ᱤᱥᱥᱚᱨ ᱠᱟᱱ ᱛᱤᱧᱟᱹ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱟᱯᱮ ᱥᱟᱱᱟᱢ ᱦᱚᱲ ᱠᱚᱨᱮᱱ ᱦᱚᱸ ᱩᱱᱤ ᱫᱚ ᱢᱤᱫᱴᱮᱡ ᱵᱮᱠᱛᱤᱜᱚᱛ ᱤᱥᱥᱚᱨ ᱵᱮᱱᱟᱜ ᱥᱟᱱᱟᱭᱮᱫᱮ ᱠᱟᱱᱟ᱾ ᱪᱮᱫ ᱛᱤᱦᱤᱧ ᱩᱱᱤ ᱟᱢᱨᱮᱱ ᱢᱤᱫᱴᱮᱡ ᱵᱮᱠᱛᱤᱜᱚᱛ ᱤᱥᱥᱚᱨᱮᱢ ᱵᱮᱱᱟᱣᱮᱭᱟ? ᱮᱱᱛᱮ ᱛᱤᱱ ᱦᱟᱹᱵᱤᱡ ᱩᱱᱤ ᱵᱮᱠᱛᱤᱜᱚᱛ ᱤᱥᱥᱚᱨ ᱵᱟᱢ ᱵᱮᱱᱟᱣᱮᱭᱟ, ᱩᱱ ᱦᱟᱹᱵᱤᱡ ᱩᱱᱤ ᱛᱩᱞᱩᱡ ᱫᱚ ᱵᱟᱢ ᱫᱩᱞᱟᱹᱲ ᱫᱟᱲᱮᱣᱟᱭᱟ᱾ ᱟᱨ ᱚᱱᱟ ᱤᱭᱟᱹᱛᱮ ᱩᱱᱤ ᱫᱚ ᱵᱮᱠᱛᱤᱜᱚᱛ ᱨᱩᱯ ᱨᱮ ᱩᱱᱤ ᱵᱟᱰᱟᱭ ᱫᱚ ᱟᱹᱰᱤ ᱡᱟᱹᱨᱩᱲ ᱜᱮᱭᱟ, ᱱᱤᱡᱮ ᱨᱩᱯ ᱛᱮ ᱩᱱᱤ ᱵᱟᱰᱟᱭ ᱫᱚ ᱟᱹᱰᱤ ᱡᱟᱹᱨᱩᱲ ᱜᱮᱭᱟ᱾ ᱩᱱᱤ ᱤᱥᱥᱚᱨ ᱚᱠᱚᱭ ᱫᱚ ᱟᱭᱟᱜ ᱡᱤᱣᱮᱫ ᱠᱟᱛᱷᱟ ᱠᱚ ᱦᱚᱛᱮ ᱛᱮ ᱟᱡ ᱮ ᱥᱚᱫᱚᱨ ᱠᱟᱱᱟ᱾ ᱩᱱᱤ ᱤᱥᱥᱚᱨ ᱚᱠᱚᱭ ᱫᱚ ᱫᱟᱭᱟ ᱠᱟᱹᱱᱤᱡ ᱤᱥᱥᱚᱨ ᱠᱟᱱᱟᱭ᱾ ᱩᱱᱤ ᱤᱥᱥᱚᱨ ᱚᱠᱚᱭ ᱫᱚ ᱦᱟᱦᱟᱲᱟ ᱠᱟᱹᱢᱤᱭᱮ ᱠᱟᱹᱢᱤ ᱠᱟᱱᱟ᱾ ᱩᱱᱤ ᱤᱥᱥᱚᱨ ᱚᱠᱚᱭ ᱫᱚ ᱵᱟᱵᱟᱧᱪᱟᱣᱤᱡ ᱤᱥᱥᱚᱨ ᱠᱟᱱᱟᱭ᱾ ᱩᱱᱤ ᱤᱥᱥᱚᱨ ᱫᱚ ᱛᱤᱱᱟᱹᱜ ᱨᱩᱯ ᱨᱮ ᱟᱵᱚ ᱫᱚᱵᱚᱱ ᱵᱟᱰᱟᱭ ᱠᱟᱫᱮᱭᱟ? ᱤᱥᱥᱚᱨ ᱵᱟᱵᱟ ᱟᱵᱚᱭᱮ ᱜᱚᱲᱚ ᱟᱵᱚᱱ ᱢᱟ᱾ ᱱᱚᱣᱟ ᱨᱮᱭᱟᱜ ᱚᱠᱟᱴᱟᱜ ᱥᱟᱨᱮᱡ ᱵᱷᱟᱜᱽ ᱠᱟᱱᱟ, ᱫᱟᱨᱟᱭ ᱫᱚᱢ ᱵᱚᱱ ᱟᱸᱡᱚᱢᱟ᱾ ᱫᱮᱞᱟ ᱤᱥᱥᱚᱨᱟᱜ ᱛᱤᱨᱮ ᱵᱚᱱ ᱡᱤᱢᱟᱹᱜᱼᱟ, ᱩᱱᱤ ᱴᱷᱮᱱ ᱵᱚᱱ ᱵᱷᱚᱨᱥᱟᱜᱼᱟ, ᱩᱱᱤᱭᱟᱜ ᱥᱟᱱᱟ ᱵᱚᱱ ᱵᱟᱰᱟᱭ ᱧᱟᱢᱟ᱾ ᱱᱚᱰᱮ ᱚᱠᱟᱴᱟᱜ ᱟᱵᱚᱣᱟᱜ ᱡᱤᱭᱚᱱ ᱞᱟᱹᱜᱤᱫ ᱢᱤᱫᱴᱮᱱ ᱟᱹᱰᱤ ᱢᱟᱨᱟᱝ ᱠᱩᱠᱞᱤ ᱦᱮᱱᱟᱜᱼᱟ, ᱡᱤᱭᱚᱱ ᱨᱮᱭᱟᱜ ᱯᱟᱹᱦᱤᱞᱟᱜ ᱫᱚ ᱪᱮᱫ ᱦᱩᱭᱩᱜ ᱡᱟᱹᱨᱩᱲ ᱠᱟᱱᱟ? ᱤᱥᱚᱨ ᱵᱟᱵᱟ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭ ᱡᱚᱝᱟ ᱟᱨ ᱤᱥᱚᱨ ᱞᱟᱹᱜᱤᱫ ᱛᱮ ᱡᱤᱭᱚᱱ ᱵᱚᱱ ᱠᱷᱮᱢᱟᱣᱟ᱾ ᱥᱮᱨᱢᱟ ᱵᱟᱵᱟ, ᱟᱨ ᱢᱤᱫ ᱫᱚᱢ ᱟᱢ ᱥᱟᱢᱟᱝ ᱨᱮᱞᱮ ᱦᱤᱡᱩᱜ ᱠᱟᱱᱟ᱾ ᱟᱢ ᱴᱷᱮᱱ ᱞᱮ ᱱᱮᱦᱚᱨᱚᱜ ᱠᱟᱱᱟ, ᱟᱢ ᱴᱷᱮᱱ ᱞᱮ ᱯᱟᱹᱛᱭᱟᱹᱜ ᱠᱟᱱᱟ, ᱮᱱᱛᱮ ᱟᱢ ᱫᱚ ᱥᱟᱱᱟᱢ ᱫᱟᱲᱮᱭᱟᱱ ᱤᱥᱥᱚᱨ ᱠᱟᱱᱟᱢ᱾ ᱟᱞᱮ ᱠᱚᱣᱟᱜ ᱡᱤᱭᱚᱱ ᱨᱮ ᱟᱹᱰᱤ ᱵᱮᱥ ᱟᱨ ᱱᱟᱯᱟᱭ ᱛᱮ ᱟᱢᱟᱜ ᱦᱟᱦᱟᱲᱟ ᱠᱟᱹᱢᱤ ᱠᱚᱢ ᱥᱚᱫᱚᱨ ᱠᱟᱫᱟ᱾ ᱛᱤᱦᱤᱧ ᱟᱞᱮ ᱠᱚ ᱛᱩᱞᱩᱡ ᱮᱢ ᱜᱟᱞᱢᱟᱨᱟᱣ ᱠᱟᱫᱟ ᱡᱮ ᱱᱚᱣᱟ ᱫᱷᱟᱹᱨᱛᱤ ᱨᱮ ᱟᱞᱮᱭᱟᱜ ᱡᱤᱭᱚᱱ ᱨᱮ ᱯᱟᱹᱦᱤᱞᱟᱜ ᱫᱚ ᱪᱮᱫ ᱦᱩᱭᱩᱜ ᱡᱟᱹᱨᱩᱲ ᱠᱟᱱᱟ᱾ ᱯᱨᱚᱵᱷᱩ, ᱪᱮᱫ ᱞᱮᱠᱟ ᱟᱢ ᱱᱚᱣᱟ ᱫᱷᱟᱹᱨᱛᱤ ᱨᱮᱢ ᱛᱟᱦᱮᱸ ᱠᱟᱱ ᱟᱨ ᱟᱢ ᱠᱚ ᱠᱩᱞᱤ ᱠᱮᱫ ᱢᱮ ᱡᱮ ᱥᱟᱱᱟᱢ ᱠᱷᱚᱱ ᱯᱟᱹᱦᱤᱞᱟᱜ ᱦᱩᱠᱩᱢ ᱫᱚ ᱪᱮᱫ ᱠᱟᱱᱟ? ᱯᱨᱚᱵᱷᱩ, ᱱᱚᱣᱟ ᱠᱩᱠᱞᱤ ᱟᱵᱚᱭ ᱫᱤᱥᱟᱹ ᱦᱚᱪᱚᱭᱮᱫ ᱵᱚᱱ ᱠᱟᱱᱟ, ᱟᱞᱮ ᱫᱤᱥᱟᱹ ᱦᱚᱪᱚᱭᱮᱫ ᱞᱮ ᱠᱟᱱᱟ ᱡᱮ ᱟᱞᱮᱭᱟᱜ ᱡᱤᱭᱚᱱ ᱨᱮᱦᱚᱸ ᱡᱟᱦᱟᱱᱟᱜ ᱯᱟᱹᱦᱤᱞᱟᱜ ᱦᱩᱭᱩᱜ ᱫᱚ ᱟᱹᱰᱤ ᱡᱟᱹᱨᱩᱲ ᱜᱮᱭᱟ᱾ ᱟᱨ ᱚᱱᱟ ᱯᱟᱹᱦᱤᱞᱟᱜ ᱫᱚ ᱚᱠᱟᱴᱟᱜ ᱞᱮ ᱧᱮᱞ ᱧᱟᱢᱮᱫ ᱠᱟᱱᱟ? ᱯᱨᱚᱵᱷᱩ, ᱛᱤᱦᱤᱧ ᱞᱮ ᱠᱚᱭ ᱡᱚᱝ ᱫᱟ, ᱟᱞᱮᱭᱟᱜ ᱡᱤᱭᱚᱱ ᱨᱮ ᱟᱢᱮᱢ ᱛᱟᱦᱮᱱᱟ᱾ ᱟᱞᱮᱭᱟᱜ ᱡᱤᱭᱚᱱ ᱨᱮ ᱟᱢ ᱵᱟᱵᱚᱛ ᱨᱮ, ᱯᱨᱚᱵᱷᱩ, ᱯᱟᱹᱦᱤᱞᱟᱜ ᱡᱟᱦᱟᱱ ᱡᱤᱱᱤᱥ ᱠᱟᱱ, ᱯᱟᱹᱦᱤᱞᱟᱜ ᱫᱚ ᱟᱢ ᱵᱟᱵᱚᱛ ᱨᱮ ᱦᱩᱭᱩᱜ ᱡᱟᱹᱨᱩᱲ ᱠᱟᱱᱟ᱾ ᱛᱤᱦᱤᱧ ᱞᱮ ᱪᱮᱫ ᱠᱮᱫᱟ, ᱯᱨᱚᱵᱷᱩ, ᱡᱮ ᱵᱤᱱᱟᱹ ᱵᱟᱧᱪᱟᱣ ᱛᱮ ᱟᱢ ᱫᱚ ᱚᱦᱚᱞᱮ ᱫᱩᱞᱟᱹᱲ ᱫᱟᱲᱮᱭᱟᱢᱟ᱾ ᱟᱢ ᱟᱞᱮᱭᱟᱜ ᱡᱤᱭᱚᱱ ᱨᱮ ᱯᱩᱨᱟᱹ ᱞᱮᱠᱟᱛᱮᱢ ᱯᱨᱚᱵᱷᱩᱛᱟ ᱫᱟᱲᱮᱭᱟᱜ, ᱚᱱᱟ ᱞᱟᱹᱜᱤᱫ ᱛᱮᱞᱮ ᱪᱮᱫ ᱠᱮᱫᱟ᱾ ᱤᱥᱥᱚᱨ, ᱟᱢ ᱫᱚ ᱥᱟᱱᱟᱢ ᱫᱟᱲᱮᱭᱟᱱ ᱤᱥᱥᱚᱨ ᱠᱟᱱᱟᱢ᱾ ᱵᱟᱰᱟᱭ ᱡᱟᱹᱨᱩᱲ ᱠᱟᱱ ᱛᱟᱞᱮᱭᱟ ᱡᱮ ᱟᱢ ᱟᱞᱮ ᱢᱤᱢᱤᱫ ᱦᱚᱲ ᱠᱚ ᱞᱟᱹᱜᱤᱫ ᱵᱮᱠᱛᱤᱜᱚᱛ ᱤᱥᱥᱚᱨ ᱠᱟᱱᱟᱢ᱾ ᱯᱨᱚᱵᱷᱩ, ᱟᱢᱟᱜ ᱡᱤᱣᱮᱫ ᱠᱟᱛᱷᱟ ᱠᱚ ᱟᱞᱮᱭᱟᱜ ᱢᱚᱱᱮ ᱚᱱᱛᱚᱨ ᱨᱮ ᱨᱮᱵᱮᱫ ᱫᱚᱦᱚᱭ ᱞᱟᱹᱜᱤᱫ ᱟᱢᱮᱢ ᱜᱚᱲᱚ ᱞᱮᱭᱟ᱾ ᱟᱞᱮ ᱥᱟᱱᱟᱢ ᱦᱚᱲ, ᱯᱨᱚᱵᱷᱩ, ᱟᱢᱟᱜ ᱛᱤᱨᱮᱞᱮ ᱡᱤᱢᱟᱹᱜ ᱠᱟᱱᱟ᱾ ᱠᱚᱭᱮᱜ ᱠᱟᱱᱟᱞᱮ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱤᱱ᱾ ᱟᱯᱮ ᱥᱟᱱᱟᱢ ᱠᱚ ᱟᱨ ᱢᱤᱫ ᱫᱚᱢ ᱡᱤᱥᱩ ᱢᱟᱨᱟᱝ, ᱤᱥᱥᱚᱨ ᱟᱯᱮ ᱥᱟᱱᱟᱢ ᱦᱚᱲ ᱵᱷᱚᱨ ᱟᱯᱮ ᱢᱟ᱾ ᱥᱮᱴᱮᱨ